ଦେଖିଲୁ କ'ଣ ଏଠି? ଦେଖିଲୁ କିଛି ଧାନ ଫସଲ ନଷ୍ଟ ହେଇଛି, କିଛି ପନିପରିବା ଜାଗାରେ ନଷ୍ଟ ହେଇଛି। ᱚᱲᱟᱜ ᱨᱟᱹᱯᱩᱫ ᱟᱠᱟᱱᱟ ᱵᱟᱹᱵᱩ, ᱚᱲᱟᱜ ᱠᱚ ᱵᱮᱱᱟᱣ ᱟᱞᱮ ᱯᱮ, ᱠᱷᱤᱛᱤ ᱯᱩᱨᱚᱱ ᱞᱮ ᱧᱟᱢ, ᱪᱮᱫ ᱞᱮ ᱧᱟᱢ ᱠᱟᱱᱟ? ᱦᱩᱭᱩᱜ ᱠᱟᱱᱟ, ᱱᱚᱜᱼᱚ ᱱᱚᱝᱠᱟ ᱟᱞᱮᱭᱟᱜ ᱢᱟ ᱚᱵᱚᱥᱛᱟᱭᱮᱱᱟ, ᱚᱲᱟᱜ ᱫᱩᱣᱟᱹᱨ ᱡᱚᱛᱚ ᱨᱟᱹᱯᱩᱫ ᱪᱟᱵᱟᱭᱮᱱᱟ᱾ ᱵᱟᱹᱭᱥᱟᱹᱠᱷᱤ ᱢᱩᱱᱰᱟ᱾ ᱵᱟᱹᱭᱥᱟᱹᱠᱷᱤ ᱢᱩᱱᱰᱟ᱾ ᱦᱳᱭ᱾ ᱟᱹᱞᱤᱧᱟᱜ ᱥᱟᱢᱤᱭᱟᱜ ᱧᱩᱛᱩᱢ ᱦᱩᱭᱩᱜ ᱠᱟᱱᱟ ᱥᱩᱠᱨᱟᱹ ᱥᱤᱝ᱾ ᱥᱩᱠᱨᱟᱹ ᱥᱤᱝ᱾ ᱦᱳᱭ᱾ ᱤᱧᱟᱹᱜ ᱫᱚ ᱡᱚᱱᱚᱱᱤ ᱥᱤᱝ᱾ ᱚᱱᱟ ᱫᱚ ᱵᱟᱢ ᱥᱟᱦᱟᱣ ᱞᱮᱠᱷᱟᱱ ᱚᱠᱟ ᱞᱮᱠᱟ ᱜᱟᱱᱚᱜ ᱠᱟᱱᱟ ᱱᱟᱜ? ᱚᱸᱰᱮ ᱚᱰᱚᱠ ᱵᱚᱞᱚ ᱦᱚᱸ ᱵᱟᱞᱮ ᱫᱟᱲᱮᱭᱟᱜ ᱠᱟᱱᱟ᱾ ଆମର୍ ଘରେ ସବୁ ମାନେ ନଷ୍ଟ ହେଇଯାଇଛି, ମଣିଷ ବି ଅଧେ ହେଇଛନ୍। ᱪᱮᱫ ᱪᱮᱫ ᱠᱚ ᱠᱷᱤᱛᱤ ᱠᱟᱱᱟ? ᱡᱚᱛᱚᱣᱟᱜ, ᱫᱟᱠᱟ ᱴᱩᱠᱩᱡ ᱠᱚ, ᱵᱟᱹᱴᱤ ᱠᱚ, ᱞᱚᱴᱟ ᱠᱚ, ᱡᱚᱛᱚᱣᱟᱜ ᱪᱟᱵᱟ ᱟᱠᱟᱱᱟ᱾ ᱡᱟᱦᱟᱸ ᱱᱚᱰᱮ ᱛᱟᱦᱮᱸ ᱠᱟᱱᱟ, ᱡᱚᱛᱚ ᱪᱟᱵᱟ ᱟᱠᱟᱱ ᱛᱟᱞᱮᱭᱟ᱾ ᱞᱩᱜᱽᱲᱤ ᱠᱚ, ᱞᱟᱯᱚ ᱠᱚ᱾ ᱠᱷᱚᱛᱤ ᱫᱚ ᱚᱱᱠᱟ ᱫᱚ ᱚᱱᱮ ᱦᱩᱲᱩ ᱪᱟᱣᱞᱮ ᱠᱚᱜᱮ ᱛᱟᱞᱮ ᱞᱚᱦᱚᱫ ᱟᱠᱟᱱᱟ᱾ ᱱᱚᱰᱮ ᱛᱤᱱᱟᱹᱜ ᱜᱟᱱ ᱛᱟᱦᱮᱸ ᱞᱮᱱᱟ, ᱰᱟᱹᱝᱨᱤ ᱠᱚᱠᱚ ᱵᱟᱡᱟᱣ ᱧᱚᱜ ᱟᱠᱟᱱᱟ᱾ ᱱᱤᱛᱚᱜ ᱫᱚ ᱟᱹᱰᱤ ᱨᱟᱡᱚᱥᱣᱚ ᱢᱚᱱᱛᱨᱤ ᱠᱟᱱᱟᱭ ᱥᱩᱨᱮᱥ ᱯᱩᱡᱟᱨᱤ᱾ ᱟᱫᱚ ᱥᱩᱨᱮᱥ ᱯᱩᱡᱟᱨᱤ ᱜᱮ ᱱᱟᱦᱟᱜ ᱱᱤᱛᱚᱜ ᱫᱟᱬᱟᱱ ᱛᱟᱵᱚᱱᱟᱭ ᱱᱟᱦᱟᱜ, ᱟᱨ ᱫᱟᱬᱟ ᱠᱟᱛᱮ ᱧᱮᱞ ᱛᱟᱵᱚᱱᱟᱭ ᱱᱟᱦᱟᱜ᱾ ᱨᱟᱡᱚᱥᱣᱚ ᱢᱚᱱᱛᱨᱤ ᱱᱤᱛᱚᱜ ᱥᱩᱨᱮᱥ ᱯᱩᱡᱟᱨᱤ ᱱᱟᱦᱟᱜ ᱟᱛᱳ ᱴᱚᱞᱟ ᱨᱮ ᱪᱮᱫ ᱞᱮᱠᱟᱭ ᱵᱮᱵᱚᱥᱛᱷᱟ ᱟᱠᱚᱣᱟ, ᱪᱮᱫ ᱞᱮᱠᱟ ᱫᱚ ᱵᱟᱝᱟ ᱱᱟᱦᱟᱜ᱾ ᱛᱚ ᱚᱱᱟ ᱜᱮ ᱱᱟᱦᱟᱜ ᱵᱚᱱ ᱧᱮᱞ ᱛᱟᱵᱚᱱᱟ ᱦᱟᱸᱜ᱾ ᱥᱩᱨᱮᱥ ᱯᱩᱡᱟᱨᱤ ᱱᱟᱦᱟᱜ ᱱᱤᱛᱚᱜ ᱱᱟᱦᱟᱜ ᱟᱬᱜᱚ ᱩᱛᱟᱹᱨ ᱟᱠᱟᱱ ᱛᱟᱵᱚᱱᱟᱭ ᱱᱚᱣᱟ ᱵᱤᱥᱩᱭ ᱵᱞᱚᱠ ᱨᱮ᱾ ᱱᱚᱜᱼᱚ ᱱᱚᱸᱰᱮ ᱯᱮ ᱧᱮᱞ ᱫᱟᱲᱮᱭᱟᱠᱚ ᱠᱟᱱᱟ ᱱᱤᱛᱚᱜ᱾ ᱱᱤᱛᱚᱜ ᱱᱚᱣᱟ ᱚᱠᱟ ᱟᱹᱛᱩ ᱠᱟᱱᱟ, ᱚᱱᱟ ᱢᱟ ᱱᱟᱦᱟᱜ ᱵᱟᱹᱞᱤᱧ ᱴᱷᱤᱠᱟᱹ ᱫᱟᱲᱮᱭᱟᱜ ᱠᱟᱱᱟ᱾ ᱱᱚᱣᱟ ᱫᱚ ᱚᱠᱟ ᱟᱹᱛᱩ ᱠᱟᱱᱟ ᱜᱚ? ᱥᱚᱱᱟᱡᱷᱩᱨᱤ ᱠᱟᱱᱟ ᱜᱚ᱾ ᱥᱚᱱᱟᱡᱷᱩᱨᱤ᱾ ᱥᱚᱱᱟᱡᱷᱩᱨᱤ ᱛᱤᱨᱤᱞ ᱴᱚᱞᱟ᱾ ᱛᱤᱨᱤᱞ ᱴᱚᱞᱟ ᱵᱟ? ᱛᱤᱨᱤᱞ ᱴᱚᱞᱟ᱾ ᱟᱪᱪᱷᱟ᱾ ᱥᱚᱱᱟᱡᱷᱩᱨᱤ ᱛᱤᱨᱤᱞ ᱴᱚᱞᱟ᱾ ᱦᱩᱲᱩ ᱠᱚ ᱧᱮᱞ ᱛᱟᱞᱮ ᱯᱮ ᱪᱮᱫ ᱞᱮᱠᱟ ᱢᱮᱱᱟᱜᱼᱟ, ᱫᱮᱞᱟ ᱥᱮ ᱚᱲᱟᱜ ᱞᱮ ᱠᱷᱟᱹᱲ ᱯᱮᱭᱟ, ᱫᱮᱞᱟ᱾ ᱦᱚᱲ ᱠᱚᱞᱮ ᱵᱟᱝ ᱯᱮᱭᱟ᱾ ᱟᱞᱮ ᱫᱚ ᱪᱤᱞᱤ ᱠᱟᱱᱟᱞᱮ? ᱦᱮᱸ, ᱟᱞᱮ ᱚᱲᱟᱜ ᱫᱩᱣᱟᱹᱨ ᱛᱟᱞᱮ ᱫᱚ, ᱟᱞᱮ ᱫᱚ ᱡᱮᱛᱮ ᱨᱟᱹᱯᱩᱫ ᱪᱟᱵᱟᱭᱮᱱᱟ ᱚᱲᱟᱜ ᱫᱩᱣᱟᱹᱨ ᱠᱚ ᱛᱟᱞᱮ᱾ ᱦᱮᱸ, ᱫᱮᱞᱟ, ᱚᱲᱟᱜ ᱫᱩᱣᱟᱹᱨ᱾ ᱛᱚ ᱱᱤᱛᱚᱜ ᱱᱚᱰᱮ ᱛᱟᱵᱚᱱ ᱢᱚᱱᱛᱨᱤ ᱵᱚᱞᱚ ᱟᱠᱟᱱᱟᱭ ᱟᱨ ᱢᱚᱱᱛᱨᱤ ᱵᱚᱞᱚ ᱠᱟᱛᱮ ᱧᱮᱞᱮᱫ ᱛᱟᱵᱚᱱᱟᱭ ᱡᱮ ᱵᱟᱝᱟ ᱚᱸᱰᱮ ᱥᱩᱨᱮᱥ ᱛᱤᱣᱟᱨᱤ᱾ ᱛᱚ, ᱦᱮᱸ? ᱯᱷᱚᱨᱮᱥᱴ ᱢᱤᱱᱤᱥᱴᱟᱨ, ᱨᱟᱡᱚᱥᱣᱚ ᱢᱤᱱᱤᱥᱴᱟᱨ᱾ ᱟᱪᱪᱷᱟ, ᱨᱟᱡᱚᱥᱣᱚ᱾ ᱯᱷᱚᱨᱮᱥᱴ ᱢᱤᱱᱤᱥᱴᱟᱨ ᱟᱨ ᱨᱟᱡᱚᱥᱣᱚ ᱢᱤᱱᱤᱥᱴᱟᱨ ᱠᱤᱱ ᱦᱮᱡ ᱩᱛᱟᱹᱨ ᱟᱠᱟᱱᱟ ᱟᱨ ᱱᱚᱰᱮ ᱚᱲᱟᱜ ᱠᱤᱱ ᱧᱮᱞ ᱠᱮᱜᱼᱟ, ᱚᱠᱚᱭ ᱦᱚᱲᱟᱜ ᱛᱤᱱᱟᱹᱜ ᱠᱷᱚᱛᱤ ᱠᱟᱱᱟ, ᱛᱤᱱᱟᱹᱜ ᱫᱚ ᱵᱟᱝᱟ᱾ ᱟᱪᱪᱷᱟ ᱵᱚᱭᱦᱟ, ᱛᱤᱱᱟᱹᱜ ᱜᱟᱱ ᱱᱚᱰᱮ ᱯᱚᱨᱤᱵᱟᱨ ᱢᱮᱱᱟᱜᱼᱟ ᱱᱚᱰᱮ, ᱞᱟᱹᱭ ᱢᱮᱥᱮ? ᱢᱟᱱᱮ ᱴᱳᱴᱟᱞ ᱛᱮ? ᱦᱳᱭ, ᱦᱳᱭ᱾ ᱚᱱᱠᱟ ᱢᱟᱱᱮ 160 ᱦᱩᱭᱩᱜᱼᱟ᱾ 160 ᱦᱩᱭᱩᱜᱼᱟ᱾ ᱦᱮᱸ᱾ ᱪᱮᱫ ᱟᱹᱛᱩ ᱵᱤᱱ ᱞᱟᱹᱭ ᱠᱮᱫᱟ? ᱥᱳᱱᱟᱡᱩᱲᱤ? ᱥᱳᱱᱟᱡᱩᱲᱤ᱾ ᱟᱪᱪᱷᱟ᱾ ᱦᱮᱸ᱾ 160 ᱠᱷᱚᱱ ᱰᱷᱮᱨᱚᱜᱼᱟ? ᱦᱮᱸ᱾ ᱥᱮᱭ ᱤᱱᱟᱹ ᱟᱥᱯᱟᱥ ᱜᱮ᱾ ᱟᱪᱪᱷᱟ, ᱟᱪᱪᱷᱟ᱾ ᱛᱚ ᱮᱱᱠᱷᱟᱱ ᱱᱚᱰᱮ ᱡᱮ ᱟᱯᱮ ᱪᱮᱫ ᱪᱮᱫ ᱵᱮᱥᱤᱨ ᱵᱷᱟᱜᱽ ᱠᱷᱚᱛᱤ ᱠᱟᱱᱟ ᱚᱱᱠᱟ ᱫᱚ? ᱚᱱᱠᱟ ᱫᱚ ᱡᱚᱛᱚᱣᱟᱜ ᱜᱮ ᱢᱮᱱ ᱞᱮᱠᱷᱟᱱ ᱫᱟᱠᱟ ᱠᱷᱚᱱ ᱩᱛᱩ ᱠᱷᱚᱱ ᱡᱚᱛᱚ᱾ ᱡᱚᱛᱚ ᱠᱷᱚᱛᱤ ᱠᱟᱱᱟ᱾ ᱦᱮᱸ᱾ ᱟᱪᱪᱷᱟ, ᱟᱪᱪᱷᱟ᱾ ᱩᱱᱠᱩ ᱢᱮᱨᱚᱢ, ᱰᱟᱹᱝᱨᱤ ᱠᱚ ᱡᱚᱛᱚ᱾ ᱩᱱᱠᱩ ᱠᱚ᱾ ᱟᱪᱪᱷᱟ, ᱟᱪᱪᱷᱟ᱾ ᱛᱚ ᱵᱩᱵᱩᱱ ᱢᱩᱨᱢᱩ᱾ ᱪᱮᱫ ᱛᱟᱵᱮᱱ? ᱵᱩᱵᱩᱱ ᱢᱩᱨᱢᱩ ᱵᱚᱭᱦᱟ᱾ ᱟᱪᱪᱷᱟ, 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 ᱱᱚᱰᱮ ᱡᱟᱦᱟᱸ ᱯᱚᱨᱤᱵᱟᱨ ᱯᱚᱨᱤᱵᱟᱨ ᱫᱚ ᱡᱚᱛᱚ ᱵᱮᱥ ᱜᱮ, ᱡᱮᱢᱚᱱ ᱱᱚᱝᱠᱟ ᱡᱟᱦᱟᱸ ᱥᱚᱨᱠᱟᱨ ᱧᱩᱛᱩᱢ ᱛᱮ ᱱᱚᱜᱼᱚᱭ ᱛᱤᱨᱯᱚᱞ ᱠᱷᱟᱹᱞᱤ ᱞᱮ ᱧᱟᱢᱮᱫ, ᱟᱨ ᱚᱲᱟᱜ ᱨᱮ ᱥᱤᱥᱴᱮᱢᱮᱴ ᱵᱟᱹᱪᱩᱜ ᱟᱹᱱᱤᱡ, ᱱᱚᱜᱼᱚᱭ ᱢᱤᱢᱤᱫᱴᱟᱝ ᱛᱤᱨᱯᱚᱞ ᱠᱚ ᱮᱢᱟ ᱠᱟᱫᱟ, ᱛᱤᱨᱯᱚᱞ ᱢᱟ ᱵᱟᱹᱪᱩᱜ ᱟᱹᱱᱤᱡ, ᱟᱨ ᱡᱚᱢ ᱧᱩ ᱨᱮ ᱪᱮᱫ ᱴᱷᱤᱠᱟᱹᱱ ᱛᱟᱞᱮ ᱵᱟᱹᱪᱩᱜ ᱟᱹᱱᱤᱡ, ᱦᱮᱞᱟ᱾ ᱟᱨ ᱛᱮᱦᱮᱧ ᱫᱷᱟᱹᱨᱤᱡ ᱦᱚᱸ ᱪᱩᱨᱦᱟᱹ ᱛᱟᱞᱮ ᱞᱚᱦᱚᱫ ᱞᱮᱠᱟ ᱜᱮ ᱢᱮᱱᱟᱜᱼᱟ, ᱚᱠᱟ ᱨᱮ ᱨᱩᱥᱟᱹ ᱵᱟᱥᱤ ᱟᱞᱮ ᱚᱱᱟ ᱨᱮ ᱪᱮᱫ ᱦᱚᱸ ᱵᱷᱮᱞᱩ ᱵᱟᱹᱪᱩᱜ ᱟᱹᱱᱤᱡ, ᱦᱮᱞᱟ᱾ ᱦᱚᱞᱟ ᱠᱷᱟᱹᱞᱤ ᱢᱮᱱ ᱧᱚᱜ ᱠᱮᱫ ᱞᱮ ᱱᱟᱥᱮᱱᱟᱜ, ᱵᱷᱤᱰᱤᱭᱳ ᱵᱟᱲᱟ ᱧᱚᱜ ᱠᱮᱫ, ᱱᱟᱥᱮᱱᱟᱜ ᱠᱚᱢ ᱠᱚᱢ ᱠᱚ ᱮᱢᱟ ᱞᱮ ᱱᱤᱱᱟᱹᱜ, ᱦᱮᱞᱟ, ᱜᱤᱫᱽᱨᱟᱹ ᱞᱮᱠᱟ᱾ ᱟᱨ ᱛᱮᱦᱮᱧ ᱫᱷᱟᱹᱨᱤᱡ ᱛᱮ ᱚᱱᱟ ᱡᱚᱢ ᱨᱮᱭᱟᱜ ᱛᱟᱞᱮ ᱵᱟᱹᱪᱩᱜ ᱟᱹᱱᱤᱡ, ᱤᱱᱟᱹ ᱜᱮ ᱟᱹᱞᱤᱧᱟᱜ ᱞᱟᱹᱠᱛᱤ ᱫᱚ, ᱦᱮᱞᱟ᱾ ᱟᱞᱮ ᱡᱚᱢ ᱦᱚᱸ ᱵᱟᱹᱪᱩᱜ ᱛᱟᱞᱮ, ᱪᱮᱫ ᱦᱚᱸ ᱵᱟᱹᱪᱩᱜ ᱛᱟᱞᱮ, ᱦᱮᱞᱟ᱾ ᱯᱩᱭᱥᱟᱹ ᱯᱚᱛᱚᱨ ᱠᱚ ᱮᱢᱟ ᱞᱮ ᱥᱮ ᱵᱟᱠᱚ ᱮᱢᱟ ᱞᱮ, ᱚᱲᱟᱜ ᱫᱩᱣᱟᱹᱨ ᱢᱟ ᱨᱟᱹᱯᱩᱫ ᱟᱠᱟᱱᱟ, ᱟᱨ ᱚᱠᱟ ᱨᱮ ᱛᱟᱦᱮᱱᱟ ᱟᱞᱮ ᱫᱚ? ᱪᱮᱫ ᱟᱯᱮ ᱯᱮ ᱠᱷᱚᱡᱚᱜ ᱠᱟᱱᱟ, ᱞᱟᱹᱭ ᱢᱮᱥᱮ? ᱟᱞᱮ ᱫᱚ ᱱᱚᱜᱼᱚᱭ ᱚᱲᱟᱜ ᱨᱟᱹᱯᱩᱫ ᱟᱠᱟᱱᱟ ᱵᱟᱹᱵᱩ, ᱚᱲᱟᱜ ᱠᱚ ᱵᱮᱱᱟᱣ ᱟᱞᱮ ᱯᱮ, ᱠᱷᱤᱛᱤ ᱯᱩᱨᱚᱱ ᱞᱮ ᱧᱟᱢ, ᱪᱮᱫ ᱞᱮ ᱧᱟᱢ ᱠᱟᱱᱟ? ᱱᱚᱜᱼᱚ ᱱᱚᱝᱠᱟ ᱨᱮᱸᱜᱮᱡ ᱛᱮᱞᱮ ᱛᱟᱦᱮᱱᱟ, ᱟᱯᱮ ᱵᱟᱯᱮ ᱵᱩᱡᱷᱟᱹᱣᱟ ᱪᱮᱫ ᱞᱟᱹᱜᱤᱫ? ᱦᱮᱸ? ᱚᱱᱟ ᱢᱟ ᱥᱟᱹᱨᱤ ᱠᱟᱛᱷᱟ ᱠᱟᱱ ᱜᱮᱭᱟ᱾ ᱟᱹᱵᱤᱱᱟᱜ ᱪᱮᱫ ᱧᱩᱛᱩᱢ ᱫᱚ ᱚᱱᱠᱟ ᱫᱚ? ᱟᱹᱞᱤᱧᱟᱜ ᱠᱚᱯᱨᱟᱹ ᱢᱩᱨᱢᱩ᱾ ᱟᱪᱪᱷᱟ, ᱟᱹᱵᱤᱱᱟᱜ ᱫᱚ? ᱟᱹᱞᱤᱧᱟᱜ ᱢᱟᱭᱱᱟ ᱢᱟᱨᱰᱤ᱾ ᱟᱹᱞᱤᱧᱟᱜ ᱚᱲᱟᱜ ᱫᱩᱣᱟᱹᱨ ᱡᱚᱛᱚ ᱨᱟᱹᱯᱩᱫ ᱟᱠᱟᱱᱟ᱾ ᱡᱚᱢ ᱧᱩ ᱦᱚᱸ ᱵᱟᱹᱪᱩᱜ ᱛᱟᱹᱞᱤᱧᱟ᱾ ᱛᱤᱱᱟᱹᱜ ᱦᱚᱲ ᱟᱯᱮ ᱚᱲᱟᱜ ᱨᱮᱫᱚ? ᱟᱞᱮ ᱫᱚᱞᱮ ᱡᱚᱛᱚ ᱛᱮᱞᱮ ᱛᱩᱨᱩᱭ ᱦᱚᱲᱟ᱾ ᱥᱟᱱᱟᱢ ᱠᱚ, ᱥᱚᱵᱽᱡᱤ ᱠᱚ, ᱢᱟᱹᱨᱤᱪ ᱠᱚ, ᱵᱤᱞᱟᱹᱛᱤ᱾ ᱛᱟᱵᱚᱱ ᱱᱚᱜᱼᱚ ᱱᱚᱝᱠᱟ ᱯᱮ ᱧᱮᱞ ᱫᱟᱲᱮᱭᱟᱠᱚ ᱠᱟᱱᱟ, ᱢᱟᱱᱮ ᱫᱟᱠᱟ ᱨᱮᱱᱟᱜ ᱠᱚ ᱵᱮᱵᱚᱥᱛᱷᱟ ᱟᱠᱟᱜᱼᱟ, ᱡᱟᱦᱟᱸ ᱞᱮᱠᱟ ᱫᱚ ᱱᱚᱰᱮ ᱢᱤᱫᱴᱟᱝ ᱥᱠᱩᱞ ᱠᱟᱱᱟ ᱵᱚᱫᱷᱚᱭᱚᱜ, ᱟᱨ ᱱᱮᱰᱮ ᱜᱮ ᱱᱟᱦᱟᱜ ᱛᱟᱵᱚᱱ ᱫᱟᱠᱟ ᱠᱚ ᱵᱮᱱᱟᱣᱮᱫᱼᱟ ᱟᱨ ᱯᱩᱨᱟᱹ ᱠᱚ ᱮᱢᱟ ᱠᱚ ᱠᱟᱱ ᱛᱟᱵᱚᱱᱟ᱾ ᱧᱟᱢᱚᱜ ᱠᱟᱱᱟ, ᱛᱤᱱᱟᱹᱜ ᱴᱟᱭᱤᱢ ᱧᱟᱢᱚᱜ ᱠᱟᱱᱟ, ᱛᱤᱱᱟᱹᱜ ᱵᱟᱨ ᱧᱟᱢᱚᱜ ᱠᱟᱱᱟ? ᱦᱚᱞᱟ ᱫᱟᱠᱟ, ᱠᱷᱟᱹᱡᱟᱹᱲᱤ ᱥᱮᱛᱟᱜ ᱵᱮᱲᱟ ᱧᱟᱢ ᱞᱮᱱᱟ᱾ ᱛᱟᱯᱚᱨᱮ ᱛᱤᱠᱤᱱ ᱨᱮ ᱟᱨ ᱟᱹᱭᱩᱵ ᱧᱤᱫᱟᱹ 9:30, 9ᱴᱟ ᱠᱷᱚᱱ ᱮᱦᱚᱵ ᱮᱱᱟ᱾ ᱛᱤᱠᱤᱱ ᱟᱨ ᱟᱹᱭᱩᱵ? ᱟᱹᱭᱩᱵ ᱵᱟᱨ ᱫᱷᱟᱣ ᱫᱟᱠᱟ ᱞᱤᱧ ᱡᱚᱢ ᱠᱮᱜᱼᱟ᱾ ᱟᱪᱪᱷᱟ, ᱱᱚᱣᱟ ᱫᱚ ᱢᱟᱱᱮ ᱚᱠᱟ ᱚᱠᱟ ᱟᱹᱛᱩ ᱨᱮᱱ, ᱚᱠᱟ ᱚᱠᱟ ᱨᱮᱱ ᱡᱟᱭᱜᱟ ᱨᱮᱱ ᱦᱚᱲ ᱞᱟᱹᱜᱤᱫ ᱫᱟᱠᱟ ᱠᱟᱱᱟ? ᱱᱚᱰᱮ ᱫᱚ ᱠᱷᱟᱹᱞᱤ ᱥᱟᱨᱟᱥᱯᱟᱫᱟ ᱨᱮᱱ ᱜᱮ᱾ ᱥᱟᱨᱟᱥᱯᱟᱫᱟ? ᱥᱟᱨᱟᱥᱯᱟᱫᱟ᱾ ᱟᱹᱛᱩ ᱫᱚ ᱱᱚᱣᱟ ᱫᱚ ᱪᱮᱫ ᱟᱹᱛᱩ ᱠᱟᱱᱟ? ᱥᱟᱨᱟᱥᱯᱟᱫᱟ᱾ ᱥᱟᱨᱟᱥᱯᱟᱫᱟ᱾ ᱦᱮᱸ᱾ ᱟᱪᱪᱷᱟ, ᱜᱷᱟᱴᱱᱟ ᱢᱟ ᱦᱩᱭ ᱠᱟᱱᱟ 20 ᱛᱟᱹᱨᱤᱠᱷ᱾ ᱦᱮᱸ᱾ ᱢᱮᱱᱠᱷᱟᱱ ᱦᱚᱞᱟ ᱠᱷᱚᱱᱟᱜ ᱫᱟᱠᱟ ᱠᱚ ᱮᱢᱟ ᱠᱚ ᱠᱟᱱᱟ, ᱚᱱᱟ ᱢᱟᱲᱟᱝ ᱫᱚ ᱪᱮᱫ ᱯᱮ ᱡᱚᱢᱮᱫ ᱛᱟᱦᱮᱸᱫ? ᱚᱱᱟ ᱢᱟᱲᱟᱝ ᱫᱚ ᱟᱹᱰᱤ ᱚᱵᱚᱥᱛᱷᱟ ᱨᱮ ᱱᱟᱦᱟᱜ᱾ ᱚᱱᱮ ᱡᱟᱦᱟᱸ ᱠᱚ ᱢᱮᱱᱟ, ᱥᱟᱦᱟᱱ ᱦᱚᱸ ᱡᱷᱩᱨᱤ ᱠᱚ ᱡᱟᱦᱟᱸ ᱛᱟᱦᱮᱸ ᱠᱟᱱᱟ, ᱚᱱᱟ ᱦᱚᱸ ᱞᱚᱦᱚᱫ ᱪᱟᱵᱟᱭᱮᱱᱟ, ᱪᱮᱫ ᱦᱚᱸ ᱵᱟᱞᱮ ᱪᱮᱠᱟ ᱫᱟᱲᱮᱭᱮᱱᱟᱞᱮ᱾ ᱮᱱᱠᱷᱟᱱ ᱫᱟᱠᱟ ᱪᱚᱸᱫᱟ ᱞᱟᱹᱜᱤᱫ ᱢᱟ ᱚᱱᱟ ᱤᱭᱟᱹ ᱰᱮᱠᱪᱤ ᱠᱚ, ᱠᱚᱲᱦᱟ ᱠᱚ ᱡᱚᱛᱚ ᱪᱚᱠᱲᱮ ᱢᱚᱠᱲᱮ ᱪᱟᱵᱟᱭᱮᱱᱟ᱾ ᱟᱪᱪᱷᱟ, ᱟᱪᱪᱷᱟ᱾ ᱮᱱᱠᱷᱟᱱ ᱪᱚᱸᱫᱟ ᱦᱚᱸ ᱛᱚ ᱢᱩᱥᱠᱤᱞ ᱜᱮᱭᱟ᱾ ᱚᱱᱟ ᱵᱮᱨᱮᱞ ᱫᱟᱜ ᱧᱩ ᱠᱟᱛᱮ ᱜᱮ ᱡᱟᱦᱟᱸ ᱨᱮᱜᱮ, ᱢᱟᱱᱮ, ᱡᱤᱵᱚᱱ ᱢᱟ ᱠᱟᱹᱴᱤᱡ ᱟᱥᱨᱚᱭ ᱫᱚᱨᱠᱟᱨ ᱜᱮ ᱥᱮ᱾ ᱚᱱᱠᱟᱛᱮ ᱠᱟᱹᱴᱤᱡ ᱪᱮᱫ ᱞᱮᱠᱟ, ᱪᱮᱫ ᱧᱩᱛᱩᱢ ᱛᱟᱵᱤᱱ? ᱠᱚᱨᱱᱚ ᱪᱚᱱᱫᱨᱚ ᱢᱚᱦᱟᱱᱛᱚ ᱤᱧ ᱫᱚ᱾ ᱟᱪᱪᱷᱟ, ᱟᱪᱪᱷᱟ᱾ ᱦᱮᱸ, ᱚᱱᱠᱟᱛᱮ ᱧᱤᱫᱟᱹ ᱫᱚ ᱡᱟᱦᱟᱸ ᱞᱮᱠᱟᱨᱮ ᱠᱟᱹᱴᱤ ᱠᱮᱜᱼᱟ ᱞᱤᱧ, ᱛᱟᱯᱚᱨᱮ ᱥᱮᱛᱟᱜ ᱱᱚᱝᱠᱟ ᱡᱷᱟᱢᱞᱟ ᱢᱤᱫᱴᱟᱝ ᱮᱦᱚᱵ ᱠᱮᱜᱼᱟ ᱞᱤᱧ, ᱡᱮᱛᱮ ᱵᱮᱲᱮ ᱚᱱᱟ ᱤᱭᱟᱹ ᱜᱟᱹᱰᱤ ᱥᱠᱩᱞ ᱠᱮ ᱦᱮᱡ ᱮᱱᱟᱭ, ᱩᱱᱤ ᱜᱟᱹᱰᱤ ᱠᱷᱟᱹᱛᱤᱨ ᱛᱮ ᱱᱟᱦᱟᱜ ᱩᱱᱤ ᱫᱚ ᱮᱥᱮᱫ ᱠᱮᱫᱮᱭᱟᱞᱮ᱾ ᱥᱚᱨᱠᱟᱨᱤ ᱜᱟᱹᱰᱤ ᱠᱟᱱᱟᱭ, ᱡᱮᱛᱮ ᱵᱮᱲᱮ ᱱᱩᱭ ᱫᱚᱵᱚ ᱮᱥᱮᱫᱮᱭᱟ, ᱵᱟᱝᱠᱷᱟᱱ ᱵᱟᱵᱚ ᱤᱭᱟᱹ ᱫᱟᱲᱮᱭᱟᱜᱼᱟ ᱟᱵᱚ ᱫᱚ᱾ ᱫᱟᱠᱟ ᱵᱟᱵᱚᱱ ᱧᱟᱢᱟ, ᱨᱮᱸᱜᱮᱡ ᱛᱮᱵᱚᱱ ᱛᱟᱦᱮᱱᱟ᱾ ᱫᱟᱠᱟ ᱦᱚᱸ ᱵᱟᱝᱟ, ᱠᱷᱟᱹᱡᱟᱹᱲᱤ ᱦᱚᱸ ᱵᱟᱝᱟ, ᱨᱮᱸᱜᱮᱡ ᱛᱮᱵᱚᱱ ᱜᱚᱡ ᱩᱛᱟᱹᱨᱚᱜᱼᱟ᱾ ᱟᱨ ᱞᱩᱜᱽᱲᱤ ᱞᱟᱯᱟᱜ ᱦᱚᱸ ᱡᱟᱦᱟᱸ ᱚᱱᱮ 20 ᱛᱟᱹᱨᱤᱠᱷ ᱫᱤᱱ ᱵᱮᱲᱟ ᱞᱮ ᱵᱟᱸᱫᱮ ᱞᱮᱱᱟ, ᱵᱟ ᱤᱭᱟᱹ ᱫᱷᱩᱛᱤ ᱞᱮᱱᱟᱞᱮ, ᱚᱱᱟ ᱛᱮᱜᱮ ᱱᱟᱦᱟᱜ ᱚᱱᱠᱟ ᱜᱮ ᱛᱟᱦᱮᱸ ᱠᱟᱱᱟᱞᱮ᱾ ᱛᱮᱦᱮᱧ ᱠᱟᱹᱴᱤᱡ ᱥᱤᱛᱩᱝ ᱨᱮ ᱨᱚᱦᱚᱲ ᱠᱟᱛᱮ ᱱᱟᱦᱟᱜ, ᱦᱚᱞᱟ ᱦᱚᱸ ᱛᱚ ᱛᱤᱠᱤᱱ 12ᱴᱟ ᱜᱚᱴᱮᱡ ᱫᱷᱟᱹᱵᱤᱡ ᱫᱟᱜ᱾ ᱟᱪᱪᱷᱟ, ᱟᱪᱪᱷᱟ᱾ ᱨᱚᱦᱚᱲ ᱜᱮ ᱵᱟᱝᱟ᱾ ᱚᱱᱠᱟ ᱜᱮ ᱛᱟᱦᱮᱸᱭᱮᱱᱟᱞᱤᱧ᱾ ᱛᱮᱦᱮᱧ ᱫᱚ ᱡᱟᱦᱳᱠ ᱞᱩᱜᱽᱲᱤ ᱠᱚ ᱞᱩᱜᱽᱲᱤ ᱠᱚ ᱨᱚᱦᱚᱲ ᱵᱟᱲᱟ ᱠᱟᱛᱮᱫ ᱵᱤᱱ ᱰᱨᱮᱥ ᱵᱤᱱ ᱞᱟᱜᱟᱣ ᱠᱟᱜᱼᱟ᱾ ᱞᱟᱜᱟᱣ ᱠᱟᱜᱼᱟ᱾ ᱴᱷᱤᱠ ᱜᱮᱭᱟ, ᱛᱟᱵᱚᱱ ᱱᱚᱰᱮ ᱛᱟᱦᱮᱸᱫ, ᱱᱚᱣᱟ ᱫᱚ ᱪᱮᱫ ᱡᱟᱭᱜᱟ ᱵᱤᱱ ᱞᱟᱹᱭ ᱠᱮᱜᱼᱟ? ᱥᱟᱨᱟᱥᱯᱟᱫᱟ᱾ ᱥᱟᱨᱟᱥᱯᱟᱫᱟ᱾ ᱥᱟᱨᱟᱥᱯᱟᱫᱟ ᱠᱟᱱᱟ, ᱡᱟᱦᱟᱸ ᱫᱚ ᱥᱚᱱᱟ ᱪᱮᱫ ᱡᱩᱲᱤ? ᱥᱚᱱᱟᱡᱩᱲᱤ, ᱦᱳᱭ, ᱥᱚᱱᱟᱡᱩᱲᱤ ᱠᱷᱚᱱᱟᱜ ᱱᱚᱣᱟ ᱚᱱᱟ ᱢᱟᱲᱟᱝ ᱯᱟᱦᱴᱟ ᱨᱮ ᱢᱮᱱᱟᱜᱼᱟ᱾ ᱟᱹᱵᱤᱱᱟᱜ ᱫᱚ ᱪᱮᱫ ᱧᱩᱛᱩᱢ ᱛᱟᱹᱵᱤᱱ? ᱟᱹᱞᱤᱧᱟᱜ ᱫᱚ ᱫᱟᱥᱨᱚᱛᱷᱤ ᱢᱩᱨᱢᱩ ᱧᱩᱛᱩᱢ ᱫᱚ᱾ ᱟᱪᱪᱷᱟ, ᱟᱪᱪᱷᱟ᱾ ᱚᱲᱟᱜ ᱨᱮ ᱡᱟᱦᱟᱸ ᱫᱟᱜ ᱱᱚᱜᱼᱚᱭ ᱦᱩᱭ ᱫᱚ ᱪᱮᱫ ᱠᱚ ᱛᱟᱵᱚᱱ ᱠᱷᱚᱛᱤ ᱠᱟᱱᱟ? ᱠᱷᱚᱛᱤ ᱢᱟ ᱟᱹᱰᱤ ᱜᱟᱱ ᱜᱮ ᱚᱱᱠᱟ ᱠᱷᱚᱛᱤ ᱠᱟᱱᱟ, ᱚᱲᱟᱜ ᱠᱚᱢᱟ ᱚᱱᱟ ᱟᱨᱮᱞ ᱛᱮ ᱨᱟᱹᱯᱩᱫ ᱟᱠᱟᱱᱟ᱾ ᱟᱪᱪᱷᱟ, ᱟᱪᱪᱷᱟ, ᱟᱪᱪᱷᱟ᱾ ᱰᱟᱝᱨᱤ ᱢᱮᱨᱚᱢ ᱠᱚ, ᱰᱟᱝᱨᱤ ᱠᱚᱫᱚ ᱵᱟᱠᱚ ᱜᱚᱡ ᱟᱠᱟᱱᱟ, ᱢᱮᱨᱚᱢ ᱠᱚ ᱟᱡᱵᱮᱥᱴᱟᱨ ᱴᱟᱭᱤᱞ ᱠᱚᱛᱮ ᱫᱟᱞ ᱠᱟᱛᱮ ᱠᱚ ᱜᱚᱡ, ᱵᱟᱡᱟᱣ ᱠᱟᱛᱮ, ᱟᱨ ᱥᱤᱢ ᱠᱚᱠᱚ ᱜᱚᱡ ᱟᱠᱟᱱᱟ᱾ ᱥᱤᱢ ᱠᱚ ᱜᱚᱡ ᱟᱠᱟᱱᱟ᱾ ᱦᱮᱸ᱾ ᱟᱪᱪᱷᱟ, ᱟᱪᱪᱷᱟ᱾ ᱛᱚ ᱱᱤᱛᱚᱜ ᱱᱟᱜ ᱨᱟᱡᱚᱥᱣᱚ ᱢᱚᱱᱛᱨᱤ ᱟᱨ ᱯᱷᱚᱨᱮᱥᱴ ᱵᱤᱵᱷᱟᱜᱽ ᱠᱤᱱ ᱦᱮᱡ ᱟᱠᱟᱱᱟ, ᱠᱤᱱ ᱥᱮᱴᱮᱨ ᱟᱠᱟᱱᱟ ᱠᱤᱱ, ᱛᱚᱵᱮ ᱱᱩᱠᱩ ᱱᱟᱜ ᱟᱯᱮ ᱯᱮ ᱧᱮᱞ ᱫᱟᱲᱮᱭᱟᱠᱚ ᱠᱟᱱ ᱛᱟᱵᱚᱱᱟ᱾ ᱟᱨ ᱱᱚᱰᱮ ᱟᱹᱰᱤ ᱜᱟᱱ ᱦᱚᱲ ᱡᱟᱦᱟᱸ ᱫᱚ ᱡᱚᱢ ᱦᱚᱸᱠᱚ ᱮᱢᱟ ᱠᱚ ᱠᱟᱱᱟ ᱟᱨ ᱥᱟᱶᱛᱮ ᱛᱮᱦᱮᱧ ᱱᱚᱰᱮ ᱟᱥᱨᱟᱭ ᱞᱟᱹᱜᱤᱫ ᱛᱮᱦᱚᱸ ᱠᱟᱨᱮᱱᱴ ᱠᱚ ᱵᱟᱹᱪᱩᱜ ᱟᱹᱱᱤᱡ, ᱮᱱᱠᱷᱟᱱ ᱱᱚᱰᱮ ᱜᱮᱠᱚ ᱛᱟᱦᱮᱱ ᱠᱟᱱᱟ ᱟᱹᱰᱤ ᱜᱟᱱ ᱦᱚᱲ ᱫᱚ᱾ ନାଇଁ, କ୍ଷୟକ୍ଷତିର ପରିମାଣର ଆକଳନ ହେବାର ପୂର୍ବରୁ ମୋର ଇଚ୍ଛା ଥିଲା ଯେ ନିଜେ ମୁଁ ପରିସ୍ଥିତିକୁ ଅଧ୍ୟୟନ କରିବା ପାଇଁ ଆସନ୍ତି। ଗତକାଲି ଆସିବାଟା ସମ୍ଭବ ହେଲା ନାହିଁ, ବର୍ଷା କାରଣରୁ ଚପର ଟେକଅପ୍ ହେଲା ନାହିଁ। ଏବଂ ଏଠିରେ ଯେଉଁମାନେ ଆମର ମାନ୍ୟବର ବିଧାୟକ ଅଛନ୍ତି, ମାନ୍ୟବର ମନ୍ତ୍ରୀ ଅଛନ୍ତି, ସେମାନେ ସବୁ ଏଠୁ ଆଗୁଆ ଆସିକରି କ୍ୟାମ୍ପ ପକେଇଛନ୍ତି। ତାଙ୍କ ସାଙ୍ଗେ ମୁଁ ନିରନ୍ତର ସମ୍ପର୍କରେ ଥିଲି, ଜିଲ୍ଲାପାଳଙ୍କ ସାଙ୍ଗରେ ମଧ୍ୟ ଏବଂ ରାଜସ୍ୱ ବିଭାଗର ବିପର୍ଯ୍ୟୟ ପରିଚାଳନା ବିଭାଗର ଅଧିକାରୀମାନଙ୍କ ସାଙ୍ଗେ କାଲି 8ଟାରେ ମୁଁ ଭିଡ଼ିଓ କନଫରେନ୍ସିଂରେ ମଧ୍ୟ କଥା ହେଇଛି। ଏବଂ ରାତି ଭିତରେ ମୋତେ ପ୍ରାଥମିକ ଆକଳନର ରିପୋର୍ଟ କ୍ଷୟକ୍ଷତିର ପଠାଇବା ପାଇଁ ଜିଲ୍ଲାପାଳଙ୍କୁ କହିଥିଲି। ଜିଲ୍ଲାପାଳଙ୍କର ପ୍ରାଥମିକ ଆକଳନ ମୋ ପାଖରେ ପହଞ୍ଚି ସାରିଲାଣି ଏବଂ ରାଜସ୍ୱ ବିଭାଗରୁ ମଧ୍ୟ ପଇସା ଜିଲ୍ଲାପାଳଙ୍କର କାର୍ଯ୍ୟାଳୟକୁ ପହଞ୍ଚି ସାରିଲାଣି। ଜଣା ନାହିଁ ମୋତେ ପୃଥିବୀର ଇତିହାସରେ କେବେ 48 ଘଣ୍ଟା ଭିତରେ ପଇସା ପହଞ୍ଚି ଆସିଥିବ। ଫାଇନାଲ ଆକଳନ ପରେ ହଉଥିବ, କିନ୍ତୁ ପୂର୍ବ ଅନୁମାନରେ ଯେଉଁ ଆକଳନ କରିଥିଲେ ପଇସା ପଠେଇ ସାରିଛୁ। ଆହୁରି ଆବଶ୍ୟକ ପଡ଼ିଲେ ମଧ୍ୟ ପଠେଇବୁ। ଦେଖିଲୁ କ'ଣ ଏଠି? ଦେଖିଲୁ କିଛି ଧାନ ଫସଲ ନଷ୍ଟ ହେଇଛି, କିଛି ପନିପରିବା ଜାଗାରେ ନଷ୍ଟ ହେଇଛି। ମୂଳତଃ ଘରମାନେ ବ୍ୟାପକ ଭାବରେ କ୍ଷତିଗ୍ରସ୍ତ ହେଇଛି। ଯୋଉଟା ଆଜବେଷ୍ଟସ୍ ଘର ଅଛି କିମ୍ବା ପାଳ ଘର ଅଛି କିମ୍ବା ଟାଇଲ୍ସ ଘର ଅଛି, ଇଏ ସବୁ ଛତ ଆଉ ବ୍ୟବହାର ଯୋଗ୍ୟ ପ୍ରାୟ ନାହିଁ। ତେଣୁ ଯେତେ ଲୋକଙ୍କର କ୍ଷୟକ୍ଷତି ହେଇଛି ତାର ରିପୋର୍ଟ ପ୍ରସ୍ତୁତ କରି ସାରିଲେଣି। ଆଜିଠାରୁ ଅନଲାଇନରେ କ୍ଷତିଗ୍ରସ୍ତ ପରିବାର ପାଖକୁ ପଇସା ପହଞ୍ଚିବାଟା ଆରମ୍ଭ ହେବ। ମୋର ସ୍ପଷ୍ଟ ନିର୍ଦ୍ଦେଶ ଅଛି, କୌଣସି ଜଣେ ମଧ୍ୟ କ୍ଷତିଗ୍ରସ୍ତ ପରିବାର ବାଦ ନ ପଡ଼ୁ। ଏଥିରେ ଯଦି କିଏ ପରବର୍ତ୍ତୀ ଅବସ୍ଥାରେ କେଉଁ କୋଣରେ ମଧ୍ୟ ଥିବ ଏବଂ ପ୍ରଶାସନ ପହଞ୍ଚି ଯଦି ପାରିନଥିବ ଏବଂ ମୋ ପାଖକୁ ଅଭିଯୋଗ ଆସିବ, ତାର ମଧ୍ୟ ଆକଳନ କରିକି ଆମେ ଲୋକମାନଙ୍କୁ ଯେଉଁମାନଙ୍କର କ୍ଷତି ହେଇଛି, ଇଏ ବରକାପାତ ପୂର୍ବରୁ ଯେଉଁ ଅବସ୍ଥା ଥିଲା, ଆମେ ଚେଷ୍ଟା କରୁଛୁ 7 ଦିନ ଭିତରେ ସେଇ ଅବସ୍ଥାକୁ ପୁଣି ଥରେ ଫେରେଇ ଆଣିବା ପାଇଁ। ତଳେ ପଲିଥିନ୍ କେତେ? ପଲିଥିନ୍ ଭୁବନେଶ୍ୱରରୁ ଆସିକିରି ପହଞ୍ଚି ସାରିଲାଣି। ବାଲେଶ୍ୱର ଜିଲ୍ଲାରେ ଯେଉଁ ପଲିଥିନ୍ ଗଚ୍ଛିତ ଥିଲା, ସେଟା ମଧ୍ୟ ପହଞ୍ଚି ସାରିଲାଣି ଏବଂ ଆଖପାଖ ଜିଲ୍ଲାରୁ ମଧ୍ୟ ପର୍ଯ୍ୟାପ୍ତ ପଲିଥିନ୍ ଆସିକି ପହଞ୍ଚି ସାରିଲାଣି। ଇଏ ସବୁ ଜାଗାରେ ପଲିଥିନ୍ ଏଥିପାଇଁ ରଖା ହେଇଥିଲା ଯେ କାଳବୈଶାଖୀ ସାରା ଓଡ଼ିଶା ପାଇଁ ନିର୍ଦ୍ଦିଷ୍ଟ ଆମର ଥିଲା, ଆକଳନ ଥିଲା, କେତେବେଳେ କେଉଁଠିକି ପହଞ୍ଚିବ, ତେଣୁ ଆଗରୁ ଆମେ ଗଚ୍ଛିତ କରି ରଖିଥିଲୁ। ଯେଉଁଠି ହେଇନାହିଁ କାଳବୈଶାଖୀ, ସେଥିରେ ମଧ୍ୟ ଗଚ୍ଛିତ ହେଇଥିବା ପଲିଥିନ୍ ଏଠି ପହଞ୍ଚି ସାରିଲାଣି। ଦୁଇଟା ବ୍ଲକରେ ପହଞ୍ଚି ସାରିଲାଣି। ଯେଉଁମାନଙ୍କୁ ଆବଣ୍ଟନ କରିଛନ୍ତି, ମୁଁ ସ୍ପଷ୍ଟ ନିର୍ଦ୍ଦେଶ ଦେଇଛି ଯେ ଘର ଛାଉଣି କରିବା ପାଇଁ ଯେତେ ଜାଗାର ଆଜବେଷ୍ଟସ୍ କିମ୍ବା ଟାଇଲ୍ସ ଥିଲା ଏବଂ ନଷ୍ଟ ହୋଇଛି, ସମ୍ପୂର୍ଣ୍ଣ ଜାଗା ଘୋଡ଼େଇବା ପାଇଁ ଯେତିକି ପଲିଥିନ୍ର ଆବଶ୍ୟକତା ଅଛି, ପଲିଥିନ୍ ଦିଅନ୍ତୁ। ଏବଂ ମୋତେ ଲାଗୁଛି ପଲିଥିନ୍ର ମଧ୍ୟ ବହୁତ, ଆଜି ଯେହେତୁ ପଇସା ପହଞ୍ଚିଯିବ, ଯେଉଁମାନେ ସେ ପଇସାକୁ ବ୍ୟବହାର କରିକରି ତାଙ୍କର ଆଜବେଷ୍ଟସ୍ ବଦଳାଇବା ପାଇଁ ଚାହିଁବେ, ମୋତେ ଲାଗୁଛି 4-5 ଦିନ ଭିତରେ ସମ୍ପୂର୍ଣ୍ଣ ଭାବରେ କ୍ଷତିଗ୍ରସ୍ତ ଆଜବେଷ୍ଟସ୍ ଛାତ ସବୁ ବଦଳି ଯିବ। ସାର୍, ରାଜସ୍ୱ ବିଭାଗ ଅଧିକାରୀ ତ ବହୁତ ସୁନ୍ଦର କାମ କରୁଛନ୍ତି, ଦିନ ରାତି ଲାଗିଛନ୍ତି, କିନ୍ତୁ ଏଇ କୃଷକମାନଙ୍କର ଯୋଉ କ୍ଷୟକ୍ଷତି ହେଇଛି, ଯାହା ଶୁଣିବାକୁ ମିଳୁଛି ଜିଲ୍ଲା ମୁଖ୍ୟ କୃଷି ଅଧିକାରୀ 6 ଦିନ ଛୁଟିରେ ଅଛନ୍ତି ଏବଂ ଫୋନ କଲେ ସନ୍ତୋଷଜନକ ଉତ୍ତର ଦଉନାହାନ୍ତି, ବିରକ୍ତ ହଉଛନ୍ତି। ଦେଖନ୍ତୁ, ଏଇଟା ଗୋଟେ ଏଭଳିଆ ବିଷୟ ଯେ କେବଳ ରାଜସ୍ୱ ବିଭାଗ ନୁହଁ, ସବୁ ବିଭାଗର ଏଥିରେ ଭୂମିକା ଅଛି। ଏଠି ଗୁଡ଼ିଏ ସ୍କୁଲରେ ମଧ୍ୟ, ଆପଣ ଯୋଉଟା ପଚାରି ନାହାନ୍ତି, ଗୁଡ଼ିଏ ସ୍କୁଲରେ ମଧ୍ୟ ଆଜବେଷ୍ଟସ୍ ନଷ୍ଟ ହେଇଛି। ସେ ତ ପରିବାର ନୁହଁ, ତେଣୁ ତାର ମଧ୍ୟ କ୍ଷତି ଆକଳନ କରିବା ପାଇଁ ଶିକ୍ଷା ବିଭାଗକୁ ମଧ୍ୟ ନିର୍ଦ୍ଦେଶ ଦିଆହେଇଛି ଯେ ଯେତେ ଶିକ୍ଷାନୁଷ୍ଠାନ ଆଂଶିକ କିମ୍ବା ସମ୍ପୂର୍ଣ୍ଣ କ୍ଷତିଗ୍ରସ୍ତ ହେଇଥିବ, ତାର ମଧ୍ୟ ଆମେ ଭରଣା କରିବୁ। କୃଷି ବିଭାଗ ଯେଉଁଟା, କୃଷି ବିଭାଗର ଅନ୍ୟ ଅଧିକାରୀମାନେ, ଗ୍ରାସରୁଟ୍ ଯେଉଁମାନେ ଅଛନ୍ତି, ସେମାନେ କାମରେ ଲାଗିଛନ୍ତି। କାହାରି ଅନୁପସ୍ଥିତିରେ ଏଭଳି ପରିସ୍ଥିତିରେ ସରକାରଙ୍କର ସେବା ବନ୍ଦ ହେବ ନାହିଁ। ଆମେ ପ୍ରତିଶ୍ରୁତି ଦଉଛୁ ଏବଂ ଏଥିରେ ଯଦି ତ୍ରୁଟି ବିଚ୍ୟୁତି ହୁଏ, ତାହେଲେ ମୋର ସାଙ୍ଗରେ ମଧ୍ୟ ଆପଣ ଡାଇରେକ୍ଟ ସମ୍ପର୍କ କରିପାରିବେ। ଏଇଟା ଆମର ଉତ୍ତରଦାୟିତ୍ୱ, ଏଥିରେ କୌଣସି ଦୟାର ବିଷୟ ନୁହଁ। ଆମର ଉତ୍ତରଦାୟିତ୍ୱ, ଲୋକଙ୍କର ଅଧିକାର ଆମର ଦାୟିତ୍ୱ, ଦାୟିତ୍ୱକୁ ନିଖୁଣ ଭାବରେ ଆମେ ତୁଲେଇବୁ। Thank you, thank you. ᱟᱹᱞᱤᱧᱟᱜ ᱧᱩᱛᱩᱢ ᱦᱩᱭᱩᱜ ᱠᱟᱱᱟ ᱥᱚᱢᱟ ᱥᱤᱝ᱾ ᱥᱚᱢᱟ ᱥᱤᱝ᱾ ᱦᱮᱸ, ᱥᱚᱢᱟ ᱥᱤᱝ ᱦᱩᱭᱩᱜ ᱠᱟᱱᱟ ᱟᱹᱞᱤᱧᱟᱜ ᱧᱩᱛᱩᱢ᱾ ᱟᱞᱮ ᱱᱚᱜᱼᱚᱭ ᱚᱱᱛᱮ ᱠᱷᱚᱡ ᱜᱮ? ᱥᱚᱢᱟᱥᱤᱧ ᱦᱩᱭᱩᱜ ᱠᱟᱱᱟ, ᱱᱚᱜᱼᱚ ᱱᱚᱝᱠᱟ ᱟᱞᱮᱭᱟᱜ ᱢᱟ ᱚᱵᱚᱥᱛᱟᱭᱮᱱᱟ, ᱚᱲᱟᱜ ᱫᱩᱣᱟᱹᱨ ᱡᱚᱛᱚ ᱨᱟᱹᱯᱩᱫ ᱪᱟᱵᱟᱭᱮᱱᱟ᱾ ᱡᱚᱢᱟᱜ ᱧᱩᱭᱟᱜ ᱟᱪᱪᱷᱟ ᱟᱪᱪᱷᱟ ᱠᱚ ᱮᱢ ᱵᱟᱲᱟ ᱠᱮᱫ ᱞᱮᱭᱟ᱾ ᱟᱨ ᱤᱱᱟᱹᱜ ᱜᱮ, ᱚᱱᱮ ᱛᱤᱨᱯᱚᱞ ᱠᱚᱠᱚ ᱦᱟᱹᱴᱤᱧ ᱵᱟᱲᱟ ᱠᱮᱫ ᱞᱮᱭᱟ ᱦᱚᱞᱟ᱾ ᱟᱪᱪᱷᱟ, ᱟᱪᱪᱷᱟ᱾ ᱟᱨ ᱛᱤᱨᱯᱚᱞ ᱛᱮᱫᱚ ᱫᱟᱞᱚᱵ ᱫᱚᱦᱲᱟ ᱜᱟᱱᱚᱜᱼᱟ ᱥᱮ ᱫᱟᱞᱚᱵ ᱞᱟᱹᱜᱤᱫ ᱛᱮ ᱫᱚᱦᱲᱟ ᱠᱚ ᱮᱢᱚᱜᱼᱟ? ᱫᱟᱞᱚᱵ ᱵᱟᱠᱷᱨᱟ ᱛᱮᱢᱟ ᱠᱚ ᱢᱮᱱ ᱠᱮᱜᱼᱟ, ᱫᱚᱦᱲᱟ ᱞᱮ ᱮᱢᱚᱜᱼᱟ ᱠᱚ ᱢᱮᱱ ᱠᱮᱜᱼᱟ᱾ ᱱᱚᱣᱟ ᱫᱚ ᱠᱷᱟᱹᱞᱤ ᱚᱱᱟ ᱦᱩᱲᱩ ᱠᱚ ᱵᱟᱧᱪᱟᱣ ᱵᱟᱠᱷᱨᱟ ᱛᱮ ᱚᱱᱟ ᱤᱭᱟᱹ ᱦᱩᱲᱩ ᱠᱚᱠᱚ, ᱚᱱᱟ ᱛᱤᱨᱯᱚᱞ ᱠᱚ ᱮᱢ ᱠᱮᱜᱼᱟ᱾ ᱟᱪᱪᱷᱟ, ᱟᱪᱪᱷᱟ᱾ ᱛᱚ ᱪᱮᱫ ᱪᱮᱫ ᱨᱟᱹᱯᱩᱫ ᱟᱠᱟᱱᱟ ᱠᱟᱹᱴᱤᱡ ᱵᱤᱱ ᱫᱮᱠᱷᱟᱣ ᱫᱟᱲᱮᱭᱟᱜᱼᱟ ᱠᱤ ᱚᱱᱛᱮ? ᱦᱚᱸ, ᱫᱮᱠᱷᱟᱣ ᱫᱟᱲᱮᱭᱟᱜᱼᱟ ᱞᱤᱧ᱾ ᱟᱪᱪᱷᱟ, ᱪᱚᱥᱮ ᱛᱚᱵᱮ ᱚᱱᱛᱮ ᱜᱮ ᱠᱟᱹᱴᱤᱡ᱾ ᱜᱚᱝᱠᱮ, ᱟᱹᱵᱤᱱ ᱦᱚᱸ, ᱮᱠᱪᱩᱭᱮᱞᱤ ᱱᱤᱛᱚᱜ ᱴᱟᱭᱤᱢ ᱦᱩᱭᱩᱜ ᱠᱟᱱᱟ ᱢᱚᱴᱟᱢᱩᱴᱤ 7:30 ᱵᱟᱡᱮ ᱜᱟᱱ᱾ ᱟᱨ ᱥᱮᱛᱟᱜ ᱵᱮᱲᱟ ᱞᱮ ᱦᱮᱡ ᱟᱠᱟᱱᱟ, ᱦᱚᱞᱟ ᱫᱚ ᱦᱟᱸᱜ ᱛᱮᱞᱮ ᱦᱮᱡ ᱞᱮᱱᱟᱞᱤᱧ, ᱟᱫᱚ ᱟᱹᱭᱩᱵ ᱮᱱᱟ, ᱚᱱᱟ ᱠᱟᱨᱚᱱ ᱛᱮ ᱦᱟᱸᱜ ᱟᱹᱞᱤᱧ ᱩᱱᱟᱹᱜ ᱜᱟᱱ ᱵᱟᱹᱞᱤᱧ ᱫᱮᱠᱷᱟᱣ ᱫᱟᱲᱮᱭᱟᱫᱟ᱾ ᱱᱚᱣᱟ ᱢᱟᱧ ᱠᱷᱚᱨᱪᱚ ᱞᱮᱜᱼᱟ, ᱤᱧ ᱞᱳᱱ ᱠᱟᱛᱮᱧ ᱚᱰᱚᱠ ᱞᱮᱜᱼᱟ ᱯᱩᱭᱥᱟᱹ, ᱢᱟᱱᱮ ᱜᱨᱩᱯ ᱯᱩᱭᱥᱟᱹᱧ ᱞᱳᱱ ᱞᱮᱜᱼᱟ᱾ ᱜᱨᱩᱯ ᱯᱚᱭᱥᱟ ᱢᱟᱱᱮ 50,000 ᱤᱧ ᱞᱳᱱ ᱞᱮᱜᱼᱟ, ᱚᱱᱟ 50,000 ᱦᱚᱸ ᱱᱤᱛᱚᱜ ᱦᱟᱞᱟ ᱪᱟᱹᱞᱩ ᱟᱠᱟᱱ ᱜᱮᱭᱟ, ᱚᱱᱟ ᱵᱟᱞᱮ ᱦᱟᱞᱟ ᱪᱟᱵᱟ ᱟᱠᱟᱜᱼᱟ᱾ ᱚᱱᱟ ᱟᱞᱮᱭᱟᱜ ᱫᱚ ᱵᱟᱹᱫᱽ ᱫᱚ ᱪᱮᱫ ᱦᱚᱸ ᱵᱟᱹᱪᱩᱜ, ᱟᱞᱮ ᱠᱤᱨᱤᱧ ᱠᱟᱛᱮ ᱞᱮ ᱡᱚᱢᱮᱜᱼᱟ᱾ ᱟᱞᱮᱭᱟᱜ ᱠᱷᱟᱹᱞᱤ ᱠᱟᱹᱢᱤ ᱟᱨ ᱠᱤᱨᱤᱧ ᱟᱨ ᱡᱚᱢ᱾ ᱦᱚᱸ᱾ ᱟᱞᱮᱭᱟᱜ ᱱᱚᱜᱼᱚᱭ ᱜᱚᱨᱚᱰᱤ ᱠᱟᱹᱴᱤᱡ 4 ᱰᱤᱥᱢᱤᱞ ᱠᱟᱛᱮ ᱮᱢ ᱟᱠᱟᱫ ᱞᱮᱭᱟ ᱥᱚᱨᱠᱟᱨ, ᱤᱱᱟᱹᱜ ᱜᱮ᱾ ᱤᱱᱟᱹᱜᱮ᱾ ᱟᱹᱞᱤᱧᱟᱜ ᱵᱩᱫᱷᱩ ᱥᱤᱝ᱾ ᱟᱪᱪᱷᱟ᱾ ᱦᱳᱭ, ᱟᱨ ᱤᱭᱟᱹ ᱠᱮᱫᱟᱨ ᱢᱤᱫᱴᱤᱡ, ᱟᱨ ᱵᱟᱹᱦᱩ ᱠᱩᱲᱤ ᱩᱱᱤ ᱞᱤᱫᱤᱢᱩᱬᱤ ᱥᱤᱝ᱾ ᱟᱨ ᱠᱤᱢᱤᱱᱟᱜ ᱢᱟ ᱜᱚ᱾ ᱯᱚᱛᱟ ᱠᱚ ᱧᱟᱢ᱾ ᱟᱞᱮ ᱚᱲᱟᱜ ᱫᱚ ᱦᱟᱱᱮ ᱦᱟᱸᱰᱮ, ᱦᱟᱱᱮ ᱦᱟᱸᱰᱮ᱾ ᱦᱟᱱᱮ ᱢᱩᱪᱟᱹᱫ ᱨᱮ ᱵᱟᱝ? ᱟᱪᱪᱷᱟ, ᱟᱪᱪᱷᱟ᱾ ᱛᱚ ᱱᱚᱝᱠᱟ ᱢᱟᱲᱟᱝ ᱜᱷᱚᱴᱱᱟ ᱠᱚᱢ ᱧᱮᱞ ᱵᱟᱲᱟ ᱟᱠᱟᱫ ᱱᱚᱝᱠᱟ? ᱵᱟᱝᱜᱮ, ᱱᱚᱜᱼᱚᱭ ᱵᱟᱝᱜᱮ, ᱢᱚᱱ ᱰᱟᱺᱜᱩᱣᱟᱹ ᱛᱮ ᱵᱟᱹᱧ ᱧᱮᱞ ᱟᱠᱟᱫ, ᱱᱚᱜᱼᱚᱭ ᱵᱩᱰᱷᱤ ᱜᱩᱡᱩᱜ ᱨᱤᱧ ᱧᱮᱞ ᱟᱠᱟᱫᱼᱟ ᱦᱚᱞᱟ ᱢᱟᱦᱫᱮᱨ᱾ ᱦᱚᱞᱟ ᱢᱟᱦᱫᱮᱨ ᱵᱟᱝ? ᱵᱟᱠᱷᱟᱱ ᱱᱤᱱᱟᱹᱜ ᱠᱚᱧ ᱧᱮᱞ ᱟᱠᱟᱫ, ᱱᱤᱱᱟᱹᱜ ᱠᱚ᱾ ᱦᱳᱭ, ᱦᱳᱭ᱾ ᱟᱫᱚ ᱦᱚᱞᱟ ᱫᱚ ᱱᱤᱱᱟᱹᱜ ᱠᱚ᱾ ᱟᱪᱪᱷᱟ᱾ ᱢᱟ᱾ ᱱᱚᱝᱠᱟ ᱜᱮᱞᱮ ᱛᱤᱸᱜᱩ ᱛᱷᱤᱨ ᱮᱱᱟ ᱱᱚᱰᱮ ᱜᱮ, ᱟᱨ ᱚᱠᱟ ᱥᱮᱱ ᱦᱚᱸ ᱵᱟᱞᱮ ᱪᱟᱞᱟᱣ ᱫᱟᱲᱮᱭᱟᱜᱼᱟ᱾ ᱱᱚᱜᱼᱚ ᱱᱟ ᱫᱩᱣᱟᱹᱨ ᱱᱟᱵᱟ ᱱᱚᱰᱮ? ᱦᱚᱸ, ᱟᱨ ᱚᱠᱟ ᱥᱮᱱ ᱦᱚᱸ ᱵᱟᱝᱟ, ᱠᱷᱟᱹᱞᱤ ᱟᱨ ᱦᱟᱲ ᱦᱩᱲ ᱦᱟᱲ ᱦᱩᱲ ᱧᱩᱨ ᱮᱱᱟ ᱚᱱᱟ᱾ ᱱᱚᱛᱮ ᱞᱤᱧ ᱵᱚᱞᱚ ᱫᱟᱲᱮᱭᱟᱜᱼᱟ? ᱦᱚᱸ᱾ ᱱᱚᱜᱼᱚ ᱱᱚᱛᱮ ᱛᱟᱵᱚᱱ ᱱᱮᱜᱼᱮ ᱱᱤᱭᱟᱹ ᱱᱟᱦᱟᱜ ᱚᱲᱟᱜ ᱠᱟᱱᱟ, ᱟᱨ ᱴᱟᱞᱤ ᱚᱲᱟᱜ ᱠᱟᱱ ᱛᱟᱵᱚᱱᱟ᱾ ᱴᱟᱞᱤ ᱯᱩᱨᱟᱹ ᱪᱮᱛᱟᱱ ᱨᱮ ᱡᱟᱦᱟᱸ ᱛᱟᱦᱮᱱᱟ, ᱚᱱᱟ ᱱᱤᱛᱚᱜ ᱞᱟᱛᱟᱨ ᱨᱮ ᱛᱟᱵᱚᱱ ᱢᱮᱱᱟᱜᱼᱟ᱾ ᱟᱫᱚ ᱟᱹᱰᱤ ᱦᱟᱦᱟᱲᱟ ᱜᱮ ᱵᱩᱡᱷᱟᱹᱜ ᱠᱟᱱᱟ᱾ ᱱᱤᱭᱟᱹ ᱫᱚ ᱦᱚᱛᱚᱫ ᱫᱚ ᱯᱟᱞᱮᱫ ᱪᱮᱛᱟᱱ ᱨᱮ ᱛᱟᱦᱮᱸ ᱠᱟᱱᱟ ᱵᱟᱝ? ᱦᱳᱭ᱾ ᱟᱪᱪᱷᱟ, ᱱᱚᱜᱼᱚᱭ ᱛᱟᱵᱚᱱ ᱦᱚᱛᱚᱫ ᱛᱟᱵᱚᱱ ᱧᱮᱞ ᱛᱟᱵᱚᱱ ᱯᱮ, ᱱᱤᱭᱟᱹ ᱦᱚᱛᱚᱫ ᱦᱚᱸ ᱯᱩᱨᱟᱹ ᱯᱚᱥᱟᱜ ᱟᱠᱟᱱᱟ ᱱᱚᱜᱼᱚ ᱱᱚᱝᱠᱟ᱾ ᱤᱛᱟᱹ ᱞᱤᱧ ᱫᱚᱦᱚ ᱞᱮᱫ ᱛᱟᱦᱮᱸᱫ᱾ ᱤᱛᱟᱹ ᱵᱤᱱ ᱫᱚᱦᱚ ᱞᱮᱫᱼᱟ? ᱤᱛᱟᱹ ᱠᱤᱱ ᱫᱚᱦᱚ ᱞᱟᱜᱼᱟ ᱞᱟᱹᱭᱟ ᱠᱤᱱ ᱟᱨ ᱯᱚᱥᱟᱜ ᱠᱟᱱᱟ᱾ ᱟᱪᱪᱷᱟ, ᱱᱚᱰᱮ ᱫᱚ ᱪᱤᱞᱤ ᱠᱚ ᱥᱤᱢ ᱠᱚᱵᱤᱱ ᱟᱹᱥᱩᱞ ᱟᱠᱟᱫ ᱠᱚᱣᱟ, ᱢᱮᱨᱚᱢ ᱠᱚᱫᱚ? ᱢᱮᱨᱚᱢ ᱠᱚ ᱱᱚᱛᱮ ᱨᱮ ᱛᱟᱦᱮᱸ ᱞᱮᱱᱟ ᱠᱚ, ᱚᱱᱟ ᱠᱚ ᱧᱩᱨ ᱮᱱᱟ, ᱪᱤᱞᱤ ᱠᱚ ᱟᱠᱚᱣᱟᱜ ᱪᱮᱛᱟᱱ ᱠᱚᱨᱮ ᱧᱩᱨ ᱮᱱᱟ᱾ ᱠᱤᱪᱷᱩ ᱜᱟᱱ ᱱᱚᱝᱠᱟ ᱵᱷᱤᱰᱤᱭᱳ ᱛᱮᱦᱚᱸ ᱧᱮᱞᱚᱜᱚᱜ ᱠᱟᱱᱟ ᱡᱮ ᱵᱟᱝᱟ ᱢᱮᱨᱚᱢ ᱠᱚᱠᱚ ᱜᱚᱡ ᱟᱠᱟᱱᱟ, ᱱᱚᱝᱠᱟ ᱠᱷᱚᱵᱚᱨ ᱟᱯᱮ ᱥᱮᱫ ᱨᱮ ᱢᱮᱱᱟᱜᱼᱟ ᱠᱤ? ᱢᱮᱨᱚᱢ ᱠᱚᱫᱚ ᱵᱟᱠᱚ ᱜᱚᱡ ᱟᱠᱟᱱᱟ, ᱠᱷᱩᱵᱽᱨᱟᱹᱣ ᱜᱮ ᱚᱱᱮ ᱚᱱᱠᱟ ᱠᱚ ᱠᱷᱩᱵᱽᱨᱟᱹᱣ ᱮᱱᱟ᱾ ᱠᱷᱩᱵᱽᱨᱟᱹᱣ ᱮᱱᱟ ᱠᱚ? ᱦᱮᱸ᱾ ᱟᱪᱪᱷᱟ᱾ ᱛᱚ ᱱᱚᱣᱟ ᱟᱹᱛᱩ ᱫᱚ ᱪᱮᱫ ᱵᱤᱱ ᱞᱟᱹᱭ ᱠᱮᱜᱼᱟ? ᱯᱩᱲᱫᱟ᱾ ᱯᱩᱲᱫᱟ᱾ ᱦᱮᱸ᱾ ᱦᱳᱭ, ᱯᱩᱲᱫᱟ ᱠᱟᱱᱟ ᱱᱚᱣᱟ ᱜᱷᱟᱴᱤ ᱪᱮᱛᱟᱱ ᱜᱮ᱾ ᱛᱚ ᱴᱷᱤᱠ ᱜᱮᱭᱟ ᱛᱟᱵᱚᱱ, ᱟᱨᱚ ᱦᱟᱸᱜ ᱱᱤᱛᱚᱜ ᱮᱴᱟᱜ ᱯᱚᱨᱤᱵᱟᱨ ᱥᱮᱫ ᱤᱧ ᱪᱟᱞᱟᱜ ᱠᱟᱱᱟ, ᱚᱸᱰᱮᱱᱟᱜ ᱤᱧ ᱫᱮᱠᱷᱟᱣ ᱟᱯᱮ ᱛᱟᱵᱚᱱᱟ ᱡᱮ ᱵᱟᱝ ᱚᱸᱰᱮᱱᱟᱜ ᱥᱛᱷᱤᱛᱤ ᱪᱮᱫ ᱞᱮᱠᱟᱱᱟ᱾ ᱱᱚᱣᱟ ᱠᱷᱟᱯᱨᱟ ᱯᱩᱨᱟᱹ ᱜᱮᱡᱮᱨ ᱪᱟᱵᱟ ᱟᱠᱟᱱᱟ ᱟᱨ ᱜᱮᱡᱮᱨ ᱠᱟᱛᱮ ᱧᱩᱨ ᱟᱠᱟᱱᱟ, ᱠᱤᱪᱷᱩ ᱜᱟᱱ ᱫᱚ ᱢᱟᱱᱮ ᱪᱮᱛᱟᱱ ᱨᱮᱜᱮ ᱢᱮᱱᱟᱜᱼᱟ᱾ ᱟᱨ ᱚᱱᱟ ᱯᱟᱦᱴᱟ ᱫᱚ ᱛᱟᱵᱚᱱ ᱮᱰᱵᱮᱥᱴᱟᱨ, ᱚᱱᱟ ᱮᱰᱵᱮᱥᱴᱟᱨ ᱦᱚᱸ ᱯᱩᱨᱟᱹᱯᱩᱨᱤ ᱢᱟᱱᱮ ᱟᱹᱰᱤ ᱡᱳᱨ ᱯᱚᱥᱟᱜ ᱪᱟᱵᱟ ᱟᱠᱟᱱᱟ᱾ ᱵᱳᱭᱥᱟᱜᱤ ᱢᱩᱱᱰᱟᱹ᱾ ᱵᱳᱭᱥᱟᱜᱤ ᱢᱩᱱᱰᱟ᱾ ᱦᱳᱭ᱾ ᱟᱹᱞᱤᱧᱟᱜ ᱥᱟᱢᱤᱭᱟᱜ ᱧᱩᱛᱩᱢ ᱦᱩᱭᱩᱜ ᱠᱟᱱᱟ ᱥᱩᱠᱨᱟᱹ ᱥᱤᱝ᱾ ᱥᱩᱠᱨᱟᱹ ᱥᱤᱝ᱾ ᱦᱳᱭ᱾ ᱛᱤᱱᱟᱹᱜ ᱦᱚᱲ ᱢᱮᱱᱟᱜ ᱯᱮᱭᱟ ᱱᱚᱰᱮ ᱫᱚ? ᱱᱚᱰᱮ ᱫᱚ ᱯᱮ ᱦᱚᱲ ᱜᱮᱭᱟᱞᱮ, ᱤᱧ ᱦᱟᱱᱦᱟᱨ ᱵᱩᱰᱷᱤ ᱟᱨ ᱟᱹᱞᱤᱧ ᱵᱩᱰᱷᱟᱹ ᱵᱩᱰᱷᱤ᱾ ᱦᱳᱭ᱾ ᱜᱤᱫᱽᱨᱟᱹ ᱠᱚᱫᱚ ᱵᱟᱹᱪᱩᱜ ᱠᱚᱣᱟ᱾ ᱵᱟᱹᱪᱩᱜ ᱠᱚᱣᱟ᱾ ᱮᱱᱠᱷᱟᱱ ᱟᱹᱛᱩ ᱫᱤᱥᱚᱢ ᱡᱟᱱᱟᱢ ᱟᱭᱳ ᱚᱲᱟᱜ ᱫᱚ ᱚᱠᱟᱨᱮ? ᱜᱚᱵᱨᱟ ᱫᱩᱢᱟᱹ᱾ ᱜᱚᱵᱨᱟ ᱫᱩᱢᱟᱹ᱾ ᱚᱠᱟᱨᱮ ᱢᱮᱱᱟᱜᱼᱟ ᱚᱱᱟ ᱫᱚ? ᱚᱱᱟ ᱠᱟᱹᱥᱤᱭᱟᱹᱵᱮᱲᱟ ᱥᱩᱨ᱾ ᱠᱟᱹᱥᱤᱭᱟᱹᱵᱮᱲᱟ ᱥᱩᱨ᱾ ᱦᱳᱭ᱾ ᱟᱪᱪᱷᱟ᱾ ᱡᱷᱟᱲᱠᱷᱚᱸᱰ᱾ ᱡᱷᱟᱲᱠᱷᱚᱸᱰ ᱵᱟᱝ? ᱛᱚ ᱛᱮᱦᱮᱧ ᱱᱚᱝᱠᱟ ᱡᱮᱢᱚᱱ ᱜᱷᱚᱴᱚᱱᱟ ᱦᱩᱭᱮᱱ ᱫᱚ, ᱡᱟᱱᱟᱢ ᱟᱭᱳ ᱚᱲᱟᱜ ᱠᱷᱚᱱᱟᱜ ᱫᱚᱠᱚ ᱦᱮᱡ ᱵᱟᱲᱟ ᱟᱠᱟᱱᱟ ᱧᱮᱧᱮᱞ ᱥᱮ ᱵᱟᱝᱟ? ᱵᱟᱠᱚ ᱦᱮᱡ ᱟᱠᱟᱱᱟ᱾ ᱵᱟᱠᱚ ᱦᱮᱡ ᱟᱠᱟᱱᱟ? ᱵᱟᱝ᱾ ᱟᱹᱣᱨᱤᱭᱟ? ᱟᱹᱞᱤᱧ ᱦᱚᱸ ᱵᱟᱹᱞᱤᱧ ᱛᱟᱦᱮᱸ ᱞᱮᱱᱟ ᱚᱲᱟᱜ ᱨᱮ, ᱠᱟᱹᱢᱤ ᱞᱤᱧ ᱪᱟᱞᱟᱣ ᱞᱮᱱᱟ ᱵᱷᱩᱵᱽᱱᱮᱥᱚᱨ, ᱟᱨ ᱦᱚᱞᱟ ᱵᱟᱝᱟ ᱦᱚᱸᱫᱮᱨ ᱞᱤᱧ ᱦᱮᱡ ᱟᱠᱟᱱᱟ᱾ ᱚ ᱦᱚᱸ, ᱱᱚᱣᱟ ᱜᱷᱚᱴᱚᱱᱟ ᱡᱚᱠᱷᱚᱱ ᱫᱚ ᱵᱟᱵᱤᱱ ᱛᱟᱦᱮᱸ ᱠᱟᱱᱟ? ᱦᱚᱸ, ᱵᱟᱝᱟ᱾ ᱟᱪᱪᱷᱟ, ᱢᱟᱱᱮ ᱠᱟᱹᱢᱤ ᱵᱤᱱ ᱪᱟᱞᱟᱣ ᱞᱮᱱᱟ? ᱦᱳᱭ, ᱠᱟᱹᱢᱤ, ᱵᱷᱩᱵᱽᱱᱮᱥᱚᱨ᱾ ᱟᱪᱪᱷᱟ, ᱟᱪᱪᱷᱟ᱾ ᱟᱸᱡᱚᱢ ᱠᱮᱜᱼᱟ ᱞᱤᱧ, ᱛᱟᱨᱯᱚᱨᱮ ᱦᱮᱡ ᱮᱱᱟᱞᱤᱧ᱾ ᱟᱫᱚ ᱮᱱᱠᱷᱟᱱ ᱛᱮᱦᱮᱧ ᱱᱚᱝᱠᱟ ᱟᱹᱵᱤᱱ ᱵᱤᱱ ᱦᱮᱡ ᱮᱱᱟ ᱱᱚᱝᱠᱟᱱ ᱦᱟᱞᱚᱛ ᱨᱮ, ᱛᱚ ᱮᱱᱠᱷᱟᱱ ᱱᱚᱰᱮ ᱥᱚᱨᱠᱟᱨ ᱠᱚᱠᱚ ᱦᱮᱡ ᱟᱠᱟᱱᱟ ᱥᱮ ᱵᱟᱝᱟ? ᱦᱮᱡ ᱞᱮᱱᱟ ᱠᱚ᱾ ᱦᱮᱡ ᱞᱮᱱᱟ ᱠᱚ? ᱠᱷᱟᱹᱡᱟᱹᱲᱤ ᱠᱚ, ᱛᱟᱵᱮᱱ ᱠᱚ ᱟᱨ ᱛᱤᱨᱯᱚᱞ ᱠᱚᱠᱚ ᱮᱢᱟ ᱠᱟᱜ ᱞᱮᱭᱟ᱾ ᱟᱫᱚ ᱠᱷᱟᱹᱡᱟᱹᱲᱤ ᱫᱚ ᱛᱤᱱᱟᱹᱜ ᱵᱮᱲᱟ ᱡᱚᱢ ᱞᱟᱹᱜᱤᱫ ᱠᱚ ᱮᱢ ᱠᱟᱜᱼᱟ? ᱚᱱᱟ ᱤᱭᱟᱹ 2ᱴᱟ ᱵᱮᱲᱟ ᱥᱮ 3ᱴᱟ ᱵᱮᱲᱟ᱾ ᱛᱤᱱᱟᱹᱜ ᱜᱟᱱ ᱠᱟᱛᱮ ᱠᱚ ᱮᱢᱟ ᱯᱮᱭᱟ? ᱤᱱᱟᱹᱜ ᱠᱟᱛᱮ᱾ ᱚ, ᱢᱟᱱᱮ ᱚᱱᱟ ᱫᱚ ᱩᱱᱟᱹᱜ ᱢᱟᱱᱮ ᱦᱚᱲ ᱫᱚ? ᱩᱱᱟᱹᱜ ᱦᱚᱲ ᱫᱚ ᱵᱟᱝ? ᱮᱱᱠᱷᱟᱱ ᱦᱤᱡᱩᱜ ᱠᱟᱱ ᱫᱤᱱ ᱨᱮ ᱱᱚᱣᱟ ᱠᱚ ᱵᱮᱱᱟᱣ ᱞᱟᱹᱜᱤᱫ ᱛᱮ ᱮᱢᱚᱜ ᱮ ᱞᱟᱹᱭᱮᱜᱼᱟ ᱥᱮ ᱵᱟᱭ ᱞᱟᱹᱭᱮᱜᱼᱟ? ᱢᱮᱱᱮᱜᱼᱟᱭ ᱛᱚ᱾ ᱢᱮᱱᱮᱜᱼᱟᱭ? ᱚᱠᱚᱭ ᱞᱟᱹᱭᱮᱜᱼᱟ? ᱩᱱᱤ ᱪᱮᱫ ᱠᱚ ᱢᱮᱱᱮ? ᱥᱚᱨᱯᱚᱧᱪ ᱦᱮᱡ ᱞᱮᱱᱟ? ᱦᱳᱭ, ᱥᱚᱨᱯᱚᱧᱪ ᱟᱨ ᱪᱤᱞᱤ ᱠᱚ ᱢᱮᱛᱟᱭᱟ ᱢᱟ ᱛᱚ? ᱧᱩᱛᱩᱢ ᱦᱚᱸ ᱵᱟᱹᱞᱤᱧ ᱵᱟᱲᱟᱭᱟ᱾ ᱟᱪᱪᱷᱟ, ᱟᱪᱪᱷᱟ᱾ ᱛᱚ ᱴᱷᱤᱠ ᱜᱮᱭᱟ, ᱟᱨ ᱪᱮᱫ ᱪᱮᱫ ᱠᱚ ᱛᱟᱯᱮ ᱠᱷᱚᱛᱤ ᱠᱟᱱᱟ, ᱪᱮᱫ ᱪᱮᱫ ᱠᱚ ᱛᱟᱯᱮ ᱨᱟᱹᱯᱩᱫ ᱟᱠᱟᱱᱟ ᱥᱮ ᱵᱟᱝᱟ? ᱰᱮᱠᱪᱤ ᱠᱚ? ᱱᱚᱜᱼᱚᱭ ᱛᱟᱵᱚᱱ ᱱᱚᱣᱟ ᱰᱮᱠᱪᱤ ᱠᱟᱱᱟ, ᱱᱮᱜᱼᱮ ᱱᱤᱝᱠᱟᱹ ᱠᱚ ᱥᱟᱢᱴᱟᱣ ᱟᱠᱟᱫ ᱛᱟᱵᱚᱱᱟ ᱢᱤᱫ ᱫᱷᱟᱨᱮ ᱨᱮ᱾ ᱟᱨ ᱱᱮᱜᱼᱮ ᱱᱤᱭᱟᱹ ᱫᱚ ᱛᱟᱵᱚᱱ ᱱᱤᱝᱠᱟᱹ ᱯᱩᱨᱟᱹ ᱱᱚᱣᱟ ᱠᱚ ᱛᱟᱵᱚᱱ ᱰᱷᱚᱰᱟ ᱤᱫᱤ ᱠᱟᱱᱟ, ᱪᱚᱠᱲᱮ ᱠᱟᱱᱟ᱾ ᱟᱨ ᱱᱚᱜᱼᱚ ᱱᱚᱣᱟ ᱦᱚᱸ ᱱᱚᱜᱼᱚ ᱱᱚᱝᱠᱟ ᱧᱮᱞ ᱯᱮ, ᱱᱚᱣᱟ ᱛᱟᱵᱚᱱ, ᱱᱚᱣᱟ ᱦᱚᱸ ᱪᱚᱠᱲᱮ ᱠᱟᱱᱟ, ᱱᱚᱣᱟ ᱟᱨᱮᱞ ᱛᱮᱜᱮ ᱥᱮ? ᱮᱱᱠᱷᱟᱱ ᱯᱟᱠᱟ ᱚᱲᱟᱜ ᱫᱟᱹᱲ ᱞᱮ ᱛᱟᱦᱮᱸ ᱛᱟᱵᱚᱱᱟ, ᱮᱱᱠᱷᱟᱱ ᱱᱮᱜᱼᱮ ᱱᱤᱭᱟᱹ ᱠᱚᱯᱮ ᱧᱮᱞ ᱫᱟᱲᱮᱭᱟᱜ ᱠᱟᱱ ᱛᱟᱵᱚᱱᱟ ᱵᱷᱤᱛᱤᱨ ᱫᱚ᱾ ᱟᱞᱮ ᱜᱤᱫᱽᱨᱟᱹ ᱠᱚ ᱢᱮᱱᱟᱜ ᱠᱚᱣᱟ ᱯᱩᱱᱭᱟᱹ, ᱟᱨ ᱟᱹᱞᱤᱧ ᱵᱟᱨ ᱦᱚᱲ᱾ ᱵᱟᱨ ᱦᱚᱲ᱾ ᱦᱳᱭ᱾ ᱤᱭᱟᱹ ᱫᱚ ᱥᱟᱢᱤ ᱫᱚ ᱦᱩᱭᱩᱜ ᱠᱟᱱᱟᱭ ᱵᱩᱫᱷᱨᱟᱢ ᱥᱤᱝ᱾ ᱟᱨ ᱛᱟᱨᱯᱚᱨᱮ ᱜᱤᱫᱽᱨᱟᱹ ᱫᱚᱠᱚ ᱦᱩᱭᱩᱜ ᱠᱟᱱᱟ, ᱢᱟᱨᱟᱝᱤᱡ ᱫᱚ ᱥᱳᱱᱟᱞᱤ ᱥᱤᱝ, ᱛᱟᱨᱯᱚᱨᱮ ᱥᱩᱥᱤᱲᱟ ᱥᱤᱝ, ᱛᱟᱨᱯᱚᱨᱮ ᱤᱭᱟᱹ ᱵᱷᱟᱨᱚᱛᱤ ᱥᱤᱝ, ᱛᱟᱨᱯᱚᱨᱮ ᱥᱚᱢᱵᱷᱩ ᱥᱤᱝ᱾ ᱥᱚᱢᱵᱷᱩ ᱥᱤᱝ᱾ ᱚᱱᱟ ᱫᱚ ᱵᱟᱝ ᱥᱟᱦᱟᱣ ᱞᱮᱠᱷᱟᱱ ᱚᱠᱟ ᱞᱮᱠᱟ ᱜᱟᱱᱚᱜ ᱠᱟᱱᱟ ᱱᱟᱜ? ᱚᱸᱰᱮ ᱚᱰᱚᱠ ᱵᱚᱞᱚ ᱦᱚᱸ ᱵᱟᱞᱮ ᱫᱟᱲᱮᱭᱟᱜ ᱠᱟᱱᱟ᱾ ᱛᱚ ᱱᱮᱜᱼᱮ ᱱᱤᱝᱠᱟᱹ ᱟᱯᱮ ᱯᱮ ᱧᱮᱞ ᱫᱟᱲᱮᱭᱟᱜ ᱠᱟᱱ ᱛᱟᱵᱚᱱᱟ, ᱱᱚᱣᱟ ᱡᱟᱦᱟᱸ ᱨᱟᱪᱟ ᱨᱮ ᱥᱮ ᱚᱲᱟᱜ ᱨᱮ ᱡᱟᱦᱟᱸ ᱴᱟᱞᱤ ᱠᱚ ᱧᱩᱨ ᱟᱠᱟᱱ ᱫᱚ ᱨᱟᱹᱯᱩᱫ ᱠᱟᱛᱮᱫ, ᱚᱱᱟ ᱠᱚ ᱱᱤᱛᱚᱜ ᱥᱟᱯᱷᱟ ᱨᱮᱜᱮ ᱛᱮᱦᱮᱧ ᱵᱟᱨᱥᱤᱧ ᱯᱩᱨᱟᱹᱯᱩᱨᱤ ᱪᱟᱞᱟᱣ ᱮᱱᱟ᱾ ᱛᱮᱦᱮᱧ ᱦᱩᱭᱩᱜ ᱠᱟᱱᱟ ᱯᱮ ᱢᱟᱦᱟ ᱨᱮᱱᱟᱜ, ᱢᱟᱱᱮ 23 ᱛᱟᱹᱨᱤᱠᱷ ᱦᱩᱭᱩᱜ ᱠᱟᱱᱟ, 21 ᱛᱟᱹᱨᱤᱠᱷ, 22 ᱛᱟᱹᱨᱤᱠᱷ ᱯᱟᱨᱚᱢ ᱮᱱᱟ, ᱛᱮᱦᱮᱧ ᱫᱚ ᱦᱩᱭᱩᱜ ᱠᱟᱱᱟ 23 ᱛᱟᱹᱨᱤᱠᱷ᱾ ᱜᱷᱚᱴᱱᱟ ᱦᱩᱭᱩᱜ ᱠᱟᱱᱟ ᱱᱚᱣᱟ 20 ᱛᱟᱹᱨᱤᱠᱷ ᱨᱮᱱᱟᱜ ᱠᱟᱱᱟ᱾ ᱟᱨ ᱱᱤᱭᱟᱹ ᱫᱚ ᱦᱟᱸᱜ ᱠᱩᱞᱦᱤ ᱯᱟᱦᱴᱟ ᱠᱟᱱ ᱛᱟᱵᱚᱱᱟ᱾ ᱠᱩᱞᱦᱤ ᱯᱟᱦᱴᱟ ᱱᱚᱜᱼᱚ ᱱᱟ ᱵᱷᱤᱛ ᱠᱚ ᱡᱟᱦᱟᱸ ᱞᱮᱠᱟ ᱯᱮ ᱧᱮᱞ ᱫᱟᱲᱮᱭᱟᱜ ᱠᱟᱱᱟ, ᱵᱷᱤᱛ ᱠᱚ ᱯᱩᱨᱟᱹᱯᱩᱨᱤ ᱱᱚᱜᱼᱚ ᱱᱚᱝᱠᱟ ᱯᱩᱨᱟᱹ ᱯᱚᱥᱟᱜ ᱟᱠᱟᱱᱟ᱾ ᱱᱩᱠᱩ ᱱᱟᱦᱟᱜ ᱧᱮᱞ ᱠᱚ ᱦᱩᱭᱩᱜᱼᱟ ᱛᱤᱱᱟᱹᱜ, ᱦᱳᱭ᱾ ᱱᱚᱜᱼᱚ ᱱᱚᱣᱟ ᱫᱚ ᱛᱟᱵᱚᱱ ᱚᱲᱟᱜ ᱠᱟᱱᱟ᱾ ᱟᱨ ᱴᱟᱞᱤ ᱫᱚ ᱦᱟᱸᱜ ᱟᱹᱰᱤ ᱠᱷᱩᱵ ᱠᱚᱢ ᱧᱮᱞᱚᱜ ᱠᱟᱱᱟ, ᱯᱩᱨᱟᱹᱯᱩᱨᱤ ᱡᱚᱛᱚ ᱧᱩᱨ ᱪᱟᱵᱟ ᱟᱠᱟᱱᱟ᱾ ᱟᱫᱚ ᱱᱚᱰᱮᱱᱤᱡ ᱱᱩᱭ ᱱᱟᱦᱟᱜ ᱟᱭᱳ ᱦᱚᱲ ᱥᱟᱞᱟᱜ ᱜᱮ ᱜᱟᱞᱢᱟᱨᱟᱣ ᱦᱩᱭᱩᱜᱼᱟ᱾ ᱥᱳᱢᱵᱟᱨᱤ ᱥᱤᱝ᱾ ᱟᱨ ᱛᱤᱱᱟᱹᱜ ᱦᱚᱲ ᱱᱚᱰᱮ ᱫᱚ ᱢᱮᱱᱟᱜ ᱯᱮᱭᱟ ᱱᱚᱣᱟ ᱚᱲᱟᱜ ᱨᱮᱫᱚ? ᱱᱚᱣᱟ ᱚᱲᱟᱜ ᱨᱮᱫᱚ ᱯᱟᱸᱪ ᱦᱚᱲ, ᱵᱟᱹᱦᱩ, ᱦᱚᱱ ᱠᱚᱲᱟ, ᱟᱫᱚ ᱩᱱᱤ ᱵᱤᱴᱤ ᱢᱤᱫᱴᱤᱡ, ᱟᱹᱞᱤᱧ ᱵᱟᱨ ᱦᱚᱲ᱾ ᱱᱤᱭᱟᱹ ᱱᱟᱦᱟᱜ ᱜᱷᱚᱴᱱᱟ ᱛᱟᱵᱚᱱ ᱦᱩᱭᱮᱱ ᱫᱚ, ᱱᱤᱭᱟᱹ ᱜᱷᱚᱴᱱᱟ ᱨᱮ ᱢᱟᱱᱮ ᱪᱮᱫ ᱪᱮᱫ ᱠᱚ ᱟᱯᱮᱭᱟᱜ ᱠᱷᱚᱛᱤ ᱟᱠᱟᱫᱟᱭ? ᱚᱱᱮ ᱵᱮᱱ ᱧᱮᱞᱮᱫ ᱜᱮᱭᱟ, ᱚᱱᱮ ᱩᱱᱠᱩ ᱦᱟᱺᱰᱤ ᱰᱮᱠᱪᱤ ᱡᱚᱛᱚ ᱦᱟᱱᱮ ᱞᱮ ᱵᱷᱤᱛᱨᱤ ᱠᱟᱜᱼᱟ ᱱᱤᱛᱚᱜ ᱜᱟᱢᱟᱥᱟᱭ ᱠᱟᱛᱮ᱾ ᱟᱫᱚ ᱪᱮᱫ ᱞᱮ ᱢᱮᱱᱮᱜᱼᱟ, ᱚᱱᱟ ᱞᱮᱯᱚ ᱪᱮᱯᱚ ᱨᱮᱦᱚᱸ ᱛᱟᱦᱮᱱᱚᱜᱼᱟ, ᱟᱫᱚ ᱟᱨᱦᱚᱸᱭ ᱫᱟᱜ ᱨᱮᱢᱟ ᱱᱚᱣᱟ ᱠᱚᱢᱟ ᱧᱩᱨᱩᱜ ᱜᱮᱭᱟ᱾ ᱚᱱᱠᱟ ᱠᱟᱛᱮ ᱚᱱᱟ ᱠᱚᱞᱮ ᱟᱛᱚᱢ ᱥᱟᱭ ᱟᱠᱟᱜᱼᱟ᱾ ᱦᱟᱱᱮ ᱟᱞᱢᱟᱨᱤ ᱠᱚ, ᱯᱚᱞᱚᱝ ᱠᱚ ᱚᱱᱠᱟ ᱜᱮ ᱢᱮᱱᱟᱜ᱾ ᱚᱱᱟ ᱫᱚ ᱪᱮᱫ ᱮᱢ ᱪᱤᱠᱟᱹᱭᱟ ᱱᱟ, ᱚᱠᱟᱨᱮ? ᱟᱨ ᱚᱲᱟᱜ ᱩᱱᱟᱹᱜ ᱵᱟᱹᱱᱩᱜ ᱛᱟᱞᱮ᱾ ᱚᱱᱮ ᱚᱲᱟᱜ ᱢᱟ ᱵᱟᱨᱭᱟ, ᱢᱤᱫᱴᱤᱡ ᱚᱲᱟᱜ ᱴᱟᱜᱮ ᱵᱟᱨ ᱨᱩᱢ ᱟᱠᱟᱜᱼᱟ ᱞᱮ᱾ ᱚᱱᱟ ᱫᱚᱞᱮ ᱥᱟᱯᱷᱟ ᱟᱠᱟᱜᱼᱟ, ᱱᱚᱣᱟ ᱫᱚ ᱵᱟᱝᱟ, ᱚᱱᱠᱟ ᱨᱮᱜᱮ ᱢᱮᱱᱟᱜ ᱞᱮᱭᱟ ᱱᱤᱛᱚᱜ᱾ ᱟᱨ ᱪᱮᱫ, ᱚᱸᱰᱮ ᱜᱮ ᱢᱮᱨᱚᱢ᱾ ᱱᱚᱜᱼᱚᱭ ᱱᱚᱝᱠᱟ ᱢᱟᱥᱮ ᱠᱷᱟᱹᱞᱤ ᱟᱹᱰᱤ ᱥᱚᱠᱛᱚᱭ ᱦᱟᱨᱠᱮᱛ ᱠᱮᱫ ᱞᱮᱭᱟ, ᱦᱩᱲᱩ ᱭᱩ ᱦᱩᱲᱩ ᱛᱮᱞᱮ ᱞᱚᱣᱟᱫ ᱥᱟᱭ᱾ ᱩᱱᱟᱹᱜ ᱢᱟᱯᱨᱟᱝ ᱫᱚᱠᱚ ᱧᱩᱨᱮᱱ ᱫᱚ, ᱚᱱᱟ ᱦᱩᱲᱩ ᱠᱷᱚᱱᱟᱜ ᱟᱨᱦᱚᱸ ᱫᱟᱜ ᱮ ᱵᱚᱱᱫ ᱠᱮᱫ ᱠᱷᱟᱱ ᱚᱱᱟ ᱠᱚᱧ ᱠᱟᱰᱷᱟᱣ ᱠᱮᱜᱼᱟ᱾ ᱮᱱ ᱨᱮᱦᱚᱸ ᱜᱮ ᱞᱚᱣᱟᱫ ᱥᱟᱭᱟ ᱠᱟᱱ ᱜᱮᱭᱟ ᱚᱱᱟ᱾ ᱟᱨ ᱱᱤᱛᱚᱜ ᱥᱤᱛᱩᱝ ᱞᱮᱠᱷᱟᱱ ᱫᱚ ᱜᱟᱱᱚᱜᱼᱟ, ᱟᱨ ᱵᱟᱠᱷᱟᱡ ᱫᱚ ᱚᱱᱟ ᱫᱚ ᱚᱢᱚᱱ ᱥᱟᱭᱚᱜᱼᱟ᱾ ᱚᱱᱟ ᱪᱮᱫ ᱮᱢ ᱪᱤᱠᱟᱹᱭᱟ? ᱦᱚᱞᱟ ᱦᱚᱸ ᱥᱤᱛᱩᱝ ᱵᱟᱹᱱᱩᱜ, ᱦᱚᱞᱟ ᱦᱚᱸ ᱫᱟᱜ ᱜᱮ᱾ ᱦᱚᱞᱟ ᱦᱚᱸ ᱫᱟᱜ ᱜᱮ, ᱢᱟᱫᱷᱮᱨ ᱦᱚᱸ ᱫᱟᱜ ᱜᱮ᱾ ᱛᱮᱦᱮᱧ ᱦᱚᱸ ᱱᱚᱜᱼᱚᱭ ᱥᱤᱛᱩᱝ ᱱᱤᱛᱚᱜ ᱚᱰᱚᱠᱮᱜᱼᱟ᱾ ᱩᱱᱟᱹᱜ ᱵᱷᱟᱹᱜᱤ ᱫᱚ ᱵᱟᱝᱟ᱾ ᱵᱟᱝᱟ᱾ ᱟᱫᱚ ᱛᱤᱠᱤᱱ ᱛᱮ ᱟᱨᱦᱚᱸ ᱦᱤᱡᱩᱜ ᱨᱮᱫᱚ? ᱦᱳᱭ, ᱫᱟᱜ ᱦᱤᱡᱩᱜ ᱨᱮᱫᱚ᱾ ᱚᱱᱟ ᱦᱚᱸ ᱵᱟᱢ ᱜᱟᱱ ᱫᱟᱲᱮᱭᱟᱜ᱾ ᱦᱳᱭ᱾ ᱟᱹᱰᱤ ᱥᱚᱠᱛᱚ ᱞᱮ ᱦᱟᱨᱠᱮᱛᱮᱱᱟ᱾ ᱱᱮᱜᱼᱮ ᱱᱤᱭᱟᱹ ᱠᱚ ᱠᱟᱹᱴᱤᱡ ᱫᱮᱠᱷᱟᱣ ᱧᱚᱜ ᱠᱚᱵᱮᱱ, ᱡᱮᱢᱚᱱ ᱪᱮᱫ ᱪᱮᱫ ᱠᱚ ᱪᱚᱠᱲᱮ ᱠᱟᱱᱟ᱾ ᱡᱮᱢᱚᱱ ᱚᱱᱛᱮ ᱨᱮᱯᱮ ᱧᱮᱞ ᱫᱟᱲᱮᱭᱟᱜ ᱠᱟᱱᱟ ᱵᱟᱞᱴᱤᱱ, ᱚᱱᱟ ᱵᱟᱞᱴᱤᱱ ᱪᱚᱠᱲᱮ ᱠᱟᱱᱟ᱾ ᱢᱟᱱᱮ ᱥᱟᱫᱷᱟᱨᱚᱱ ᱫᱷᱟᱨᱟ ᱫᱚ ᱵᱟᱝ ᱛᱟᱦᱮᱸ ᱠᱟᱱᱟ ᱡᱮ ᱵᱟᱝᱟ ᱪᱚᱠᱲᱮ ᱜᱚᱫᱚᱜᱼᱟ ᱡᱟᱦᱟᱱᱟᱜ ᱛᱮᱢ ᱧᱩᱨᱟᱜ ᱠᱷᱟᱱ, ᱢᱟᱱᱮ ᱦᱟᱱᱮ ᱚᱲᱟᱜ ᱵᱷᱤᱛᱨᱤ ᱠᱷᱚᱱᱟᱜ ᱯᱷᱳᱴᱳᱭ ᱵᱮᱱ ᱥᱮ, ᱚᱱᱟ ᱠᱚ ᱦᱟᱱᱮ᱾ ᱱᱚᱜᱼᱚ ᱱᱚᱣᱟ ᱰᱮᱠᱪᱤ ᱠᱚ ᱛᱟᱵᱚᱱ ᱧᱮᱞ ᱯᱮ, ᱱᱚᱜᱼᱚ ᱱᱟ ᱰᱮᱠᱪᱤ ᱠᱚᱦᱚᱸ ᱛᱟᱵᱚᱱ ᱱᱚᱣᱟ ᱯᱩᱨᱟᱹ ᱪᱚᱠᱲᱮᱭᱮᱱᱟ᱾ ᱮᱱᱠᱷᱟᱱ ᱱᱤᱭᱟᱹ ᱠᱚ ᱟᱹᱰᱤ ᱜᱟᱱ ᱢᱟᱱᱮ ᱥᱟᱢᱟᱱᱮ ᱠᱷᱚᱛᱤ ᱠᱟᱜᱼᱟᱭ᱾ ᱢᱤᱫ ᱯᱤᱠᱚᱯ ᱥᱟᱢᱟᱱ ᱱᱚᱜᱼᱚᱭ ᱱᱚᱝᱠᱟ ᱥᱟᱭᱟ ᱠᱟᱱᱟ, ᱱᱚᱜᱼᱚᱭ ᱵᱟᱵᱮᱱ ᱧᱮᱞᱮᱜᱼᱟ᱾ ᱢᱟᱱᱮ ᱢᱤᱫᱴᱟᱝ ᱯᱚᱨᱤᱵᱟᱨ ᱨᱮ ᱡᱟᱦᱟᱸ ᱛᱤᱱᱟᱹᱜ ᱥᱟᱢᱟᱱ ᱫᱚᱨᱠᱟᱨᱚᱜᱼᱟ ᱛᱟᱦᱮᱱᱟ, ᱚᱱᱟ ᱥᱟᱢᱟᱱ ᱱᱤᱛᱚᱜ ᱚᱠᱟᱨᱮᱢ ᱧᱟᱢᱟ? ᱱᱤᱛᱚᱜ ᱡᱷᱚᱛᱚ ᱱᱚᱣᱟ ᱠᱚ ᱪᱚᱠᱲᱮ ᱪᱟᱵᱟ ᱟᱠᱟᱱᱟ᱾ ᱛᱚ ᱱᱤᱭᱟᱹ ᱞᱟᱹᱜᱤᱫ ᱛᱮ ᱱᱟᱦᱟᱜ ᱪᱮᱫ ᱠᱚ ᱞᱟᱹᱭᱮᱜᱼᱟ? ᱱᱚᱣᱟ ᱠᱚ ᱛᱟᱵᱚᱱ ᱠᱷᱚᱛᱤᱭᱮᱱ ᱛᱟᱯᱮᱭᱟ ᱱᱚᱣᱟ ᱠᱚ, ᱮᱱᱠᱷᱟᱱ ᱱᱚᱣᱟ ᱞᱟᱹᱜᱤᱫ ᱛᱮ ᱪᱮᱫ ᱮ ᱞᱟᱹᱭ ᱠᱟᱜᱼᱟ ᱥᱚᱨᱠᱟᱨ? ᱥᱚᱨᱠᱟᱨ ᱢᱟ ᱚᱱᱠᱟ ᱢᱟ ᱵᱟᱭ ᱞᱟᱹᱭ ᱟᱠᱟᱫ ᱞᱮᱭᱟ᱾ ᱟᱫᱚ ᱦᱚᱞᱟᱭ ᱦᱮᱡ ᱞᱮᱱᱟ ᱩᱱᱤ ᱤᱭᱟᱹ ᱜᱮ ᱱᱟᱜ ᱟᱹᱨᱟᱹᱭ ᱠᱚ᱾ ᱩᱱᱠᱩ ᱜᱮᱠᱚ ᱦᱮᱡ ᱞᱮᱱᱟ᱾ ᱩᱱᱠᱩ ᱦᱮᱡ ᱠᱟᱛᱮ ᱚᱱᱮ ᱡᱚᱢ ᱠᱚᱞᱮ ᱧᱟᱢ ᱵᱟᱲᱟ ᱠᱮᱜᱼᱟ᱾ ᱡᱚᱢ ᱦᱚᱸ ᱚᱠᱟ ᱨᱮᱜᱚᱢ ᱤᱥᱤᱱᱟ ᱟᱨᱮᱢ ᱡᱚᱢᱟ? ᱪᱟᱣᱞᱮ ᱦᱚᱸ ᱛᱟᱞᱮ ᱞᱚᱦᱚᱫ ᱪᱟᱵᱟᱭᱮᱱᱟ᱾ ᱚᱱᱟ ᱛᱤᱠᱤ ᱦᱩᱲᱩ ᱦᱚᱸ ᱚᱱᱮ ᱫᱟᱜ ᱨᱮ ᱡᱚᱵᱮᱭᱮᱱᱟ᱾ ᱟᱨ ᱪᱮᱫ ᱮᱢ ᱪᱤᱠᱟᱹᱭᱟ? ᱪᱮᱫ ᱮᱢ ᱡᱚᱢᱟ? ᱟᱫᱚ ᱡᱩᱞᱟᱹᱭᱚᱜ ᱚᱱᱮ ᱚᱫᱟᱜ ᱡᱩᱞᱟᱹᱭ, ᱟᱨ ᱚᱱᱟᱨᱮ ᱪᱮᱫ ᱞᱮᱠᱟᱢ ᱪᱚᱸᱫᱟ ᱟᱨᱮᱢ ᱡᱚᱢᱟ? ᱟᱫᱚ ᱦᱚᱞᱟ ᱚᱱᱮ ᱚᱸᱰᱮ ᱫᱟᱠᱟ ᱱᱩᱢᱩᱜ ᱱᱩᱢᱩᱜ ᱠᱚ ᱮᱢ ᱵᱟᱲᱟᱫ ᱠᱚᱣᱟ, ᱚᱠᱚᱭ ᱯᱟᱲᱟᱣᱮᱱᱟ ᱚᱠᱚᱭ ᱵᱟᱝ ᱜᱮ᱾ ᱟᱫᱚ ᱚᱱᱮ ᱥᱟᱨᱚᱥ ᱠᱚᱬᱟ ᱠᱷᱚᱱᱟᱜ ᱦᱮᱡ ᱮᱱᱟ ᱚᱱᱟ ᱪᱩᱲᱟᱹ ᱠᱚ, ᱚᱱᱟ ᱵᱞᱚᱠ ᱠᱷᱚᱱᱟᱜ ᱚᱱᱟ ᱪᱩᱲᱟᱹ ᱠᱚ, ᱠᱟᱫᱞᱟ ᱠᱚ, ᱵᱤᱥᱠᱩᱴ ᱠᱚ, ᱚᱱᱟ ᱠᱚᱠᱚ ᱮᱢᱟᱫ ᱞᱮᱭᱟ᱾ ᱟᱫᱚ ᱚᱱᱟ ᱠᱚ ᱡᱚᱢ ᱵᱟᱲᱟ ᱠᱟᱛᱮ ᱨᱮᱦᱚᱸ ᱞᱮ ᱛᱟᱦᱮᱸᱱᱟ᱾ ᱟᱫᱚ ᱪᱮᱫ ᱮᱢ ᱪᱤᱠᱟᱹᱭᱟ, ᱱᱚᱝᱠᱟ ᱦᱩᱭ ᱩᱛᱟᱹᱨ ᱟᱠᱟᱱᱟ᱾ ᱟᱨ ᱚᱠᱚᱭᱮᱢ ᱮᱜᱮᱨᱮᱭᱟ? ᱦᱚᱲ ᱨᱮᱫᱚ ᱟᱢᱮᱢ ᱫᱟᱞ ᱨᱟᱹᱯᱩᱫᱮᱫ ᱞᱤᱧᱟ ᱢᱮᱱᱛᱮ ᱡᱟᱦᱟᱸᱭ ᱨᱮᱢ ᱨᱚᱦᱮᱫ ᱫᱟᱲᱮᱭᱟᱭᱟ᱾ ᱟᱨ ᱱᱚᱣᱟ ᱫᱚ ᱥᱤᱢ ᱵᱚᱸᱜᱟ ᱜᱮ ᱱᱚᱝᱠᱟ ᱟᱠᱟᱫ ᱞᱮᱭᱟ᱾ ᱟᱫᱚ ᱪᱮᱫ ᱚᱠᱚᱭᱮᱢ ᱢᱮᱱ ᱫᱟᱲᱮᱭᱟᱭᱟ ᱢᱟᱥᱮ ᱱᱟᱦᱟᱜ ᱢᱮᱱ ᱵᱮᱱ? ᱛᱚ ᱥᱤᱧ ᱵᱚᱸᱜᱟ ᱢᱟ ᱦᱳᱭ ᱠᱟᱱ ᱜᱮᱭᱟ, ᱢᱮᱱᱠᱷᱟᱱ ᱱᱚᱣᱟ ᱠᱚ ᱡᱮᱢᱚᱱ ᱟᱯᱮ ᱢᱟ ᱯᱟᱞᱮᱫ ᱱᱚᱝᱠᱟ ᱢᱟ ᱚᱠᱟ ᱨᱮᱦᱚᱸ ᱜᱷᱚᱴᱱᱟ ᱵᱟᱵᱚᱱ ᱧᱮᱞ ᱧᱟᱢ ᱟᱠᱟᱫ᱾ ᱵᱟᱝᱟ, ᱟᱞᱮ ᱫᱚ ᱱᱚᱜᱼᱚᱭ ᱵᱩᱰᱷᱤᱭᱮᱱ ᱜᱮᱭᱟ ᱱᱤᱛᱚᱜ ᱫᱚ, ᱟᱯᱮ ᱟᱭᱳ ᱵᱩᱰᱷᱤ ᱞᱮᱠᱟᱱᱤᱡ ᱠᱟᱹᱱᱟᱹᱧ᱾ ᱦᱮᱞᱮ ᱢᱤᱫ ᱫᱤᱱ ᱦᱚᱸ ᱵᱟᱹᱧ ᱧᱮᱞ ᱞᱮᱜᱼᱟ ᱱᱚᱝᱠᱟᱱᱟᱜ ᱫᱚ᱾ ᱟᱨ ᱱᱚᱣᱟ ᱵᱚᱨᱥᱚ ᱱᱚᱝᱠᱟ ᱦᱩᱭᱩᱜᱼᱟ᱾ ᱟᱞᱮ ᱞᱮ ᱪᱟᱞᱟᱣ ᱞᱮᱱᱟ ᱚᱱᱮ ᱚᱱᱟ ᱥᱤᱸᱜᱤ ᱫᱚ ᱵᱟᱹᱝᱨᱤ ᱜᱷᱟᱹᱴᱤ ᱥᱟᱠᱟᱢ ᱦᱮᱡ᱾ ᱟᱫᱚ ᱡᱟᱦᱟᱸ ᱞᱮᱠᱟ ᱛᱮᱵᱚ ᱟᱹᱥᱩᱞᱮᱱ ᱠᱟᱛᱷᱟ ᱫᱚ᱾ ᱟᱫᱚᱞᱮ ᱪᱟᱞᱟᱣ ᱞᱮᱱᱟ, ᱦᱮᱡ ᱮᱱᱟᱹᱧ, ᱟᱫᱚ ᱫᱟᱠᱟ ᱩᱛᱩ ᱫᱚ ᱩᱱᱤ ᱵᱤᱴᱤ ᱤᱥᱤᱱ ᱞᱮᱜᱼᱟ᱾ ᱵᱤᱴᱤ ᱤᱥᱤᱱ ᱞᱮᱜᱼᱟ, ᱟᱫᱚᱞᱤᱧ ᱢᱮᱱᱮᱜᱼᱟ, ᱦᱟᱯᱮ ᱦᱳᱭ ᱱᱟᱜ ᱦᱤᱡᱩᱜ ᱠᱟᱱᱟ, ᱫᱟᱠᱟ ᱠᱚᱧ ᱟᱹᱨᱩᱵ ᱥᱟᱢᱴᱷᱟᱣᱟ᱾ ᱟᱫᱚ ᱚᱱᱟ ᱠᱚᱧ ᱛᱮᱱ ᱠᱮᱜᱼᱟ, ᱤᱧ ᱫᱚ ᱚᱰᱚᱠ ᱵᱟᱹᱧ ᱫᱟᱲᱮᱭᱟᱜ ᱞᱮᱱᱟ, ᱱᱚᱝᱠᱟ ᱥᱟᱯᱷᱟ ᱠᱟᱛᱮᱫ ᱜᱤᱧ ᱚᱰᱚᱠ ᱟᱠᱟᱱᱟ᱾ ᱚᱱᱟ ᱫᱩᱣᱟᱹᱨ ᱥᱚᱡᱷᱮ ᱨᱤᱧ ᱛᱤᱸᱜᱩ ᱞᱮᱱᱟ, ᱚᱱᱟ ᱨᱮᱜᱮ ᱤᱧ ᱫᱚᱧ ᱢᱟᱱᱮ ᱫᱟᱠᱟᱢ ᱪᱚᱸᱫᱟ ᱞᱟᱜᱼᱟ? ᱫᱟᱠᱟ ᱫᱚ ᱵᱟᱝᱟ, ᱚᱱᱟ ᱫᱟᱠᱟ ᱠᱷᱚᱱᱟᱜ ᱤᱧ ᱤᱥᱤᱱ ᱫᱟᱠᱟ ᱠᱚ, ᱚᱱᱟ ᱠᱚ ᱚᱱᱟ ᱰᱷᱟᱠᱚᱱ ᱠᱚᱛᱮᱧ ᱛᱮᱱ ᱵᱟᱭᱮᱭᱟ᱾ ᱢᱟᱱᱮ ᱤᱥᱤᱱ ᱫᱟᱠᱟ ᱵᱟᱯᱮ ᱡᱚᱢ ᱫᱟᱲᱮᱭᱟᱫᱟ? ᱦᱚᱸ, ᱵᱟᱝᱟ᱾ ᱩᱱᱤ ᱜᱤᱫᱽᱨᱟᱹᱭ ᱛᱟᱦᱮᱸ ᱞᱮᱱᱟ ᱯᱟᱠᱟ ᱚᱲᱟᱜ ᱨᱮ, ᱟᱡ ᱵᱟᱵᱟ ᱫᱚ ᱚᱸᱰᱮ᱾ ᱩᱱᱤ ᱫᱚ ᱠᱷᱟᱱᱛᱟ ᱢᱤᱫᱴᱟᱝ ᱤᱧ ᱦᱩᱫᱢᱟᱹᱭ ᱠᱷᱟᱱ ᱩᱱᱤ ᱫᱚᱭ ᱫᱟᱹᱲ ᱦᱮᱡ ᱮᱱᱟ ᱱᱚᱰᱮ᱾ ᱤᱧ ᱫᱚ ᱚᱸᱰᱮ ᱜᱤᱧ ᱛᱟᱦᱮᱸᱭᱮᱱᱟ, ᱱᱚᱝᱠᱟ ᱥᱟᱯᱷᱟ ᱪᱷᱟᱵᱟᱭᱮᱱᱟ᱾ ᱟᱨ ᱛᱟᱨᱯᱚᱨᱮ ᱪᱮᱫ ᱞᱮᱠᱟᱨᱮ ᱢᱚᱱ ᱛᱟᱹᱧ ᱵᱟᱝᱟᱧ ᱢᱮᱱᱮᱫᱼᱟ, ᱱᱚᱣᱟ ᱞᱩᱜᱽᱲᱤ ᱠᱚᱛᱮ ᱨᱮᱧ ᱯᱚᱴᱚᱢ ᱵᱟᱲᱟ ᱠᱟᱛᱮ ᱤᱧ ᱦᱚᱧ ᱪᱟᱞᱟᱜ ᱯᱟᱠᱟ ᱚᱲᱟᱜ ᱥᱮᱫ᱾ ᱛᱟᱭᱚᱢ ᱧᱮᱞᱮᱫᱼᱟᱹᱧ ᱚᱲᱟᱜ ᱫᱚ ᱯᱩᱨᱟᱹ ᱯᱷᱟᱹᱨᱪᱟᱹ, ᱯᱩᱨᱟᱹ ᱯᱷᱟᱹᱨᱪᱟᱹ᱾ ᱟᱨ ᱱᱚᱜᱼᱚᱭ ᱱᱚᱣᱟ ᱥᱟᱢᱟᱱ ᱠᱚ ᱩᱱᱤ ᱵᱟᱹᱦᱩ ᱠᱩᱲᱤ ᱞᱮ ᱟᱹᱜᱩ ᱞᱮᱫᱮᱭᱟ ᱮᱠᱟᱞᱚᱢ ᱜᱮ, ᱩᱱᱤ ᱵᱟᱹᱦᱩ ᱠᱩᱲᱤᱭᱟᱜ ᱥᱟᱢᱟᱱ ᱢᱟ ᱱᱚᱜᱼᱚᱭ ᱱᱚᱝᱠᱟ ᱪᱚᱠᱲᱮ ᱵᱚᱠᱲᱮ᱾ ᱪᱮᱫ ᱮᱢ ᱪᱤᱠᱟᱹᱭᱟ? ᱚᱠᱚᱭᱮᱢ ᱫᱳᱥᱮᱭᱟ? ᱚᱠᱚᱭᱮᱢ ᱢᱮᱛᱟᱭᱟ? ᱥᱟᱢᱟᱱ ᱡᱟᱦᱟᱸ ᱠᱚ ᱮᱢ ᱞᱟᱜᱼᱟ, ᱚᱱᱟ ᱥᱟᱢᱟᱱ ᱡᱷᱚᱛᱚ ᱨᱟᱹᱯᱩᱫ ᱪᱟᱵᱟᱭᱮᱱᱟ᱾ ᱚᱱᱟ ᱠᱚᱫᱚ, ᱚᱱᱟ ᱫᱚ ᱠᱩᱢᱵᱽᱲᱩ ᱠᱮᱜᱼᱟ ᱠᱚ, ᱡᱟᱦᱟᱸ ᱪᱤᱠᱟᱹᱭᱮᱱᱟ, ᱦᱮᱸ᱾ ᱚᱱᱟ ᱦᱚᱸ ᱱᱚᱜᱼᱚᱭ 8 ᱫᱤᱱ, 10 ᱫᱤᱱ ᱵᱷᱤᱛᱨᱤ ᱨᱮ ᱠᱩᱢᱵᱽᱲᱩ ᱜᱮᱠᱚ ᱠᱩᱢᱵᱽᱲᱩ ᱠᱮᱫ ᱞᱤᱧᱟ᱾ ᱱᱚᱜᱼᱚᱭ ᱱᱚᱣᱟ ᱫᱟᱜ ᱟᱹᱣᱨᱤ ᱞᱚ ᱦᱮᱡ ᱮᱱᱟ᱾ ᱚᱱᱟ ᱠᱟᱸᱥᱟ ᱯᱤᱛᱚᱞ ᱫᱚ ᱟᱹᱰᱤ ᱠᱚᱢ ᱨᱮ ᱱᱤᱛᱚᱜ ᱚᱠᱟ ᱠᱚᱨᱮ ᱛᱟᱦᱮᱸ ᱞᱮᱱᱟ ᱚᱱᱟ ᱠᱚ ᱢᱮᱱᱟᱜ, ᱟᱨ ᱱᱚᱣᱟ ᱨᱚᱯᱚᱞ ᱥᱴᱤᱞ, ᱵᱟᱹᱞᱴᱤ, ᱚᱱᱟ ᱛᱷᱟᱹᱨᱤ, ᱚᱱᱮ ᱚᱱᱠᱟᱱᱟᱜ ᱠᱚ᱾ ᱟᱨ ᱱᱤᱛᱚᱜ ᱫᱚ ᱵᱟᱠᱷᱟᱡ ᱫᱚ ᱯᱟᱠᱟ᱾ ᱚᱱᱟ ᱨᱮᱦᱚᱸ ᱞᱤᱧ ᱢᱮᱱ ᱞᱮᱜᱼᱟ, ᱱᱚᱝᱠᱟ ᱵᱟᱭ ᱫᱟᱜ ᱞᱮᱫ ᱠᱷᱟᱱ, ᱚᱲᱟᱜ ᱛᱟᱦᱮᱸ ᱞᱮᱱᱠᱷᱟᱱ ᱚᱱᱟ ᱠᱚᱫᱚ ᱡᱟᱦᱟᱸ ᱨᱮᱭᱚᱢ ᱧᱟᱢ ᱜᱮᱭᱟ᱾ ᱱᱤᱛᱚᱜ ᱦᱩᱲᱩ ᱭᱚ ᱚᱲᱟᱜ ᱦᱚᱸ ᱛᱟᱵᱚᱱ ᱱᱤᱛᱚᱜ ᱱᱚᱝᱠᱟᱭᱮᱱᱟ᱾ ᱦᱚᱸ, ᱚᱲᱟᱜ ᱭᱚ ᱱᱚᱝᱠᱟᱭᱮᱱᱟ, ᱠᱩᱢᱵᱽᱲᱩ ᱠᱚ ᱠᱩᱢᱵᱽᱲᱩ ᱞᱟᱜᱟ ᱠᱮᱫ ᱞᱤᱧᱟ, ᱟᱫᱚ ᱪᱮᱫ ᱮᱢ ᱪᱤᱠᱟᱹᱭᱟ? ᱟᱫᱚ ᱱᱚᱣᱟ ᱢᱟ ᱛᱟᱵᱚᱱ ᱵᱟᱵᱚᱱ ᱧᱮᱞ ᱞᱟᱜᱼᱟ, ᱱᱚᱣᱟ ᱠᱚ ᱪᱮᱫ ᱮᱢ ᱪᱤᱠᱟᱹᱭᱟ? ᱮᱱᱠᱷᱟᱱ ᱚᱠᱟ ᱨᱮᱯᱮ ᱡᱟᱹᱯᱤᱫ ᱠᱮᱜᱼᱟ, ᱚᱠᱟ ᱨᱮᱯᱮ ᱛᱟᱦᱮᱸᱭᱮᱱᱟ ᱱᱤᱭᱟᱹ ᱵᱟᱨ ᱥᱤᱧ, ᱚᱠᱟ ᱨᱮᱯᱮ ᱛᱟᱦᱮᱱ ᱠᱟᱱᱟ? ᱚᱠᱟᱨᱮ? ᱚᱱᱮ ᱚᱱᱟ ᱢᱮᱨᱚᱢ ᱚᱸᱰᱮ ᱜᱮ, ᱦᱚᱲ ᱚᱸᱰᱮ ᱜᱮ᱾ ᱟᱨ ᱱᱚᱜᱼᱚ ᱱᱚᱰᱮ᱾ ᱦᱚᱸ, ᱥᱟᱢᱟᱱ ᱯᱚᱛᱚᱨ ᱚᱱᱮ ᱚᱸᱰᱮ ᱜᱮᱞᱮ ᱫᱚᱦᱚ ᱢᱟᱱᱮ ᱵᱟᱯᱞᱟ ᱨᱮᱠᱚ ᱮᱢ ᱞᱮᱫ ᱛᱟᱦᱮᱸᱜᱼᱟ ᱢᱤᱫᱴᱟᱝ ᱟᱞᱢᱤᱨᱟ, ᱟᱨ ᱱᱮᱜᱼᱮ ᱱᱤᱭᱟᱹ ᱠᱚᱠᱚ ᱮᱢ ᱞᱮᱫ ᱛᱟᱦᱮᱸᱜᱼᱟ ᱚᱱᱟ ᱧᱩᱛᱩᱢ ᱛᱮᱜᱮ᱾ ᱛᱚᱵᱮ ᱮᱱᱠᱷᱟᱱ ᱚᱱᱟ ᱠᱚᱦᱚᱸ ᱡᱚᱛᱚ ᱛᱟᱵᱚᱱ ᱱᱚᱣᱟ ᱦᱩᱰᱩᱨ ᱵᱤᱡᱽᱞᱤ ᱦᱚᱭ ᱫᱟᱜ ᱨᱮ ᱟᱹᱰᱤ ᱜᱟᱱᱮ ᱠᱷᱚᱛᱤ ᱠᱮᱫ ᱛᱟᱵᱚᱱᱟ᱾ ᱪᱮᱛᱟᱱ ᱦᱚᱸ ᱛᱟᱵᱚᱱ ᱱᱚᱝᱠᱟ ᱢᱟᱱᱮ ᱟᱹᱰᱤ ᱡᱳᱨ ᱪᱚᱠᱲᱮ ᱠᱟᱱᱟ᱾ ᱟᱨ ᱱᱚᱣᱟ ᱴᱟᱞᱤ ᱠᱚᱦᱚᱸ ᱯᱩᱨᱟᱹ ᱨᱟᱹᱯᱩᱫ ᱠᱟᱛᱮ ᱱᱚᱣᱟ ᱚᱛ ᱨᱮ ᱧᱩᱨ ᱟᱠᱟᱱᱟ᱾ ᱱᱤᱛᱚᱜ 23 ᱛᱟᱹᱨᱤᱠᱷ ᱛᱟᱵᱚᱱ ᱦᱩᱭᱩᱜ ᱠᱟᱱᱟ, ᱱᱤᱛᱚᱜ ᱫᱷᱟᱹᱵᱤᱡ ᱛᱮ ᱚᱱᱠᱟᱱᱟᱜ ᱢᱟᱱᱮ ᱚᱲᱟᱜ ᱵᱮᱱᱟᱣ ᱞᱮᱠᱟ ᱫᱚ ᱦᱟᱸᱜ ᱟᱹᱣᱨᱤ ᱵᱚᱱ ᱧᱮᱞ ᱧᱟᱢᱟ ᱡᱮ ᱵᱟᱝᱟ ᱱᱤᱛᱚᱜ ᱚᱲᱟᱜ ᱠᱚ ᱵᱮᱱᱟᱣ ᱨᱩᱣᱟᱹᱲᱮᱫ ᱛᱟᱠᱚᱣᱟ ᱥᱮ ᱵᱮᱱᱟᱣ ᱞᱟᱹᱜᱤᱫ ᱛᱮ ᱜᱚᱲᱚ ᱫᱚ ᱦᱟᱸᱜ ᱢᱤᱫᱴᱟᱝ ᱜᱮ ᱛᱤᱨᱯᱚᱞ ᱠᱚ ᱮᱢ ᱟᱠᱟᱫ ᱛᱟᱵᱚᱱᱟ᱾ ᱛᱚ ᱱᱮᱜᱼᱮ ᱱᱤᱭᱟᱹ ᱠᱚᱫᱚ ᱦᱟᱸᱜ ᱯᱟᱞᱮ ᱞᱩᱜᱽᱲᱤ ᱜᱮ ᱱᱚᱣᱟ ᱫᱟᱜ ᱨᱮᱜᱮ ᱞᱚᱦᱚᱫ ᱮᱱᱟ ᱯᱟᱞᱮ ᱠᱷᱟᱱ᱾ ᱟᱪᱪᱷᱟ, ᱦᱩᱲᱩ ᱪᱟᱣᱞᱮ ᱚᱲᱟᱜ ᱠᱟᱱᱟ ᱱᱤᱭᱟᱹ ᱫᱚ᱾ ᱟᱨ ᱱᱚᱰᱮ ᱠᱟᱹᱴᱤᱡ ᱞᱤᱧ ᱧᱮᱞ ᱧᱚᱜᱟ, ᱱᱚᱜᱼᱚ ᱱᱚᱝᱠᱟ ᱦᱩᱲᱩ ᱪᱟᱣᱞᱮ ᱚᱲᱟᱜ ᱠᱟᱱᱟ᱾ ᱟᱨ ᱱᱤᱭᱟᱹ ᱫᱚ ᱦᱟᱸᱜ ᱛᱤᱨᱯᱚᱞ ᱛᱮᱠᱚ ᱩᱢᱩᱞ ᱟᱠᱟᱜᱼᱟ᱾ ᱛᱚ ᱞᱟᱹᱭᱮᱫᱼᱟ ᱠᱤᱱ ᱡᱮ ᱵᱟᱝᱟ ᱩᱢᱩᱞ ᱠᱟᱛᱮ ᱦᱚᱸ ᱞᱚᱦᱚᱫ ᱟᱠᱟᱱ ᱜᱮᱭᱟ᱾ ᱱᱚᱜᱼᱚ ᱱᱚᱣᱟ ᱫᱚ ᱛᱟᱵᱚᱱ ᱫᱟᱜ ᱱᱤᱛᱚᱜ ᱦᱚᱸ ᱰᱟᱵᱽᱨᱟ ᱢᱮᱱᱟᱜ ᱜᱮᱭᱟ᱾ ᱟᱨ ᱛᱮᱦᱮᱧ ᱱᱚᱜᱼᱚᱭ ᱯᱮ ᱢᱟᱦᱟ ᱱᱟᱜ ᱦᱩᱭᱩᱜ ᱠᱟᱱᱟ, ᱫᱟᱜ ᱛᱟᱵᱚᱱ ᱱᱤᱛᱚᱜ ᱰᱟᱵᱽᱨᱟ ᱟᱠᱟᱱ ᱜᱮᱭᱟ᱾ ᱟᱨ ᱠᱟᱨᱮᱱᱴ ᱦᱚᱸ ᱵᱟᱹᱪᱩᱜ ᱟᱹᱱᱤᱡ, ᱧᱩᱛ ᱨᱮᱜᱮ ᱠᱚ ᱛᱟᱦᱮᱱ ᱠᱟᱱᱟ᱾ ᱚᱱᱟ ᱦᱚᱞᱟ ᱞᱤᱧ ᱦᱮᱡ ᱞᱮᱱ ᱛᱟᱦᱮᱸᱜᱼᱟ, ᱧᱩᱛ ᱮᱱ ᱠᱟᱨᱚᱱ ᱛᱮ ᱵᱟᱹᱞᱤᱧ ᱥᱚᱫᱚᱨ ᱫᱟᱲᱮᱭᱟᱫᱟ ᱱᱚᱣᱟ ᱠᱚ᱾ ᱟᱫᱚ ᱟᱹᱞᱤᱧ ᱞᱤᱧ ᱢᱚᱱᱮᱭᱟ ᱡᱮ ᱛᱮᱦᱮᱧ ᱦᱚᱸ ᱠᱟᱹᱴᱤᱡ ᱮᱢ ᱦᱩᱭᱩᱜᱼᱟ᱾ ᱛᱚ ᱴᱷᱤᱠ ᱜᱮᱭᱟ, ᱟᱨᱚ ᱢᱟᱲᱟᱝ ᱥᱮᱫ ᱤᱧ ᱫᱮᱠᱷᱟᱣ ᱟᱯᱮ ᱛᱟᱵᱚᱱᱟ ᱦᱟᱸᱜ᱾ ᱱᱚᱣᱟ ᱯᱚᱨᱤᱵᱟᱨ ᱨᱮᱱ ᱦᱚᱲ ᱥᱟᱞᱟᱜ ᱦᱚᱸ ᱜᱟᱞᱢᱟᱨᱟᱣ ᱨᱮᱱᱟᱜ ᱵᱚᱱ ᱪᱮᱥᱴᱟᱭᱟ᱾ ᱛᱚ ᱱᱚᱰᱮ ᱦᱚᱸ ᱟᱯᱮ ᱡᱟᱦᱟᱸ ᱞᱮᱠᱟ ᱯᱮ ᱧᱮᱞ ᱫᱟᱲᱮᱭᱟᱜ ᱠᱟᱱᱟ, ᱠᱤᱪᱷᱩ ᱜᱟᱱ ᱫᱚ ᱦᱟᱸᱜ ᱛᱤᱨᱯᱚᱞ ᱛᱮᱠᱚ ᱮᱥᱮᱫ ᱟᱠᱟᱫ ᱛᱟᱵᱚᱱᱟ, ᱡᱟᱦᱟᱸ ᱫᱚ ᱯᱟᱞᱮᱫ ᱠᱷᱟᱱ ᱥᱚᱨᱠᱟᱨ ᱯᱟᱦᱴᱟ ᱥᱮᱫ ᱠᱷᱚᱱᱟᱜ ᱜᱚᱲᱚ ᱠᱚ ᱮᱢᱟᱜ ᱠᱚ ᱛᱟᱦᱮᱸᱜᱼᱟ᱾ ᱟᱨ ᱱᱤᱭᱟᱹ ᱯᱟᱦᱴᱟ ᱫᱚ ᱴᱟᱞᱤ ᱚᱲᱟᱜ᱾ ᱴᱟᱞᱤ ᱚᱲᱟᱜ ᱫᱚ ᱢᱮᱠᱥᱤᱢᱟᱢ ᱧᱩᱨ ᱟᱠᱟᱱᱟ, ᱢᱟᱱᱮ ᱟᱹᱰᱤ ᱜᱟᱱ ᱧᱩᱨ ᱟᱠᱟᱱᱟ᱾ ᱟᱹᱰᱤ ᱢᱟᱱᱮ ᱠᱤᱪᱷᱩ ᱜᱟᱱ ᱜᱮ ᱱᱮᱜᱼᱮ ᱱᱮᱛᱟᱨ ᱵᱟᱧᱪᱟᱣ ᱢᱮᱱᱟᱜᱼᱟ᱾ ଏଟା ଯେ ଆମର ଘର ଯେ ନାଇଁ, ଆମର ବଡ ଭାଇ ମାନଙ୍କର ଘର। ବଡ ଭାଇ? ହଁ। ଆଚ୍ଛା, ଆମର ଘର ଯେ ସେଇଠି ସବୁ କିଛି ନାଇଁ ନି, ପକ୍କା ଘର ବି ନାହିଁ। ᱯᱚᱠᱟ ᱜᱷᱚᱨ ᱵᱤ ᱱᱟᱹᱭ? ନାହିଁ। ᱟᱪᱪᱷᱟ, ᱟᱪᱪᱷᱟ᱾ ᱛᱚ ᱟᱪᱪᱷᱟ, ᱟᱢ ᱱᱤᱭᱟᱹ ᱞᱟᱹᱭ ᱨᱮᱱᱟᱜ ᱪᱮᱥᱴᱟᱭ ᱢᱮ ᱡᱮ ᱵᱟᱝᱟ 20 ᱛᱟᱹᱨᱤᱠᱷ ᱡᱟᱦᱟᱸ ᱜᱷᱟᱴᱱᱟ ᱦᱩᱭᱮᱱ ᱫᱚ, ᱦᱮᱸ᱾ ᱢᱟᱱᱮ ᱟᱯᱮ ᱥᱟᱞᱟᱜ ᱪᱮᱫ ᱪᱮᱫ ᱚᱱᱠᱟᱱᱟᱜ ᱜᱷᱟᱴᱱᱟ ᱦᱩᱭᱱᱟ, ᱪᱮᱫ ᱠᱚ ᱱᱩᱠᱥᱟᱱ ᱮᱱ ᱛᱟᱯᱮᱭᱟ? ଆମର ଘରେ ସବୁ ମାନେ ନଷ୍ଟ ହେଇଯାଇଛି, ମଣିଷ ବି ଅଧେ ହେଇଛନ୍। ମୁଣ୍ଡ ଘରେ ବାଜିଛି, ହାତ ଘରେ। ᱚᱠᱚᱭ ᱵᱟᱡᱟᱣ ᱠᱟᱱᱟᱭ? ଆମର ଛୁଆଟା ମୁଣ୍ଡରେ, ଏଇ ଛୁଆଟା ଯେ ଗୁଡ଼ରେ, ମୋର ସ୍ୱାମୀ ଯେ ହାତ ଗା ପୁରା ଏଟା ଏଇଠୁ ଇଆଡ଼େ ଫୁଲି ଯାଇଛି, ମୁଣ୍ଡରେ ଦୁଇ ଜାଗାରେ। ଆଚ୍ଛା, ଆଚ୍ଛା। ଦେହ ଗାରେ ବି ଟିକେ ବାଜିଛି। ᱠᱟᱹᱴᱤᱡ ᱠᱟᱹᱴᱤᱡ ᱨᱮᱦᱚᱸ ᱠᱚ ᱡᱚᱢᱟ᱾ ᱛᱚ ᱱᱩᱭ ᱫᱚ ᱚᱠᱟ ᱠᱚᱨᱮ ᱵᱟᱡᱟᱣ ᱠᱟᱱᱟᱭ? ᱵᱟᱹᱵᱩ, ᱪᱮᱫ ᱛᱟᱢ ᱧᱩᱛᱩᱢ? ᱟᱠᱟᱥ ᱨᱟᱡᱽ ᱥᱤᱝ᱾ ᱦᱮᱸ? ᱟᱠᱟᱥ ᱨᱟᱡᱽ ᱥᱤᱝ᱾ ᱟᱠᱟᱥ? ᱚᱠᱟᱨᱮᱢ ᱵᱟᱡᱟᱣᱮᱱᱟ? ᱜᱩᱰᱩ ᱨᱮ᱾ ᱛᱤᱱᱟᱹᱜ ᱥᱮᱬᱟ ᱥᱮᱬᱟ ᱱᱟᱜ ᱧᱩᱨᱩᱜ ᱠᱟᱱ ᱛᱟᱦᱮᱸᱜᱼᱟ? ହଁ, 2 କିଲୋ 3 କିଲୋ ହେଇଯିବ, ବଡ ବଡ ଗା। ବଡ ବଡ ଗା। ଗୋଟା ରାତି ସେମିତି ନି ଥିଲ, ବରଫ ଏତକି ଉପରେ ଚାଲିଥିଲି। ବରଫ? ହଁ। ଆଚ୍ଛା। ଆମର ସେଇ ସାହିରେ ଗଲେ ଟିକେ ବି ନାହିଁ। ଭିଜେଇଲା, ଚୁଲି ଫୁଲି ସବୁ ଭିଜେଇଲା, କଢା ଡେକଚି ସବୁ ଚିପା। ᱠᱚᱲᱦᱟ ᱰᱮᱠᱪᱤ ᱥᱚᱵ ᱪᱤᱯᱟ? ᱟᱨ ᱚᱱᱮ ᱟᱡ ᱟᱭᱳᱭ ᱵᱮᱸᱜᱮᱫ ᱠᱮᱫᱮᱭᱟ᱾ ᱩᱱᱤ ᱥᱩᱠᱩᱞᱵᱟᱨ ᱨᱮ ᱢᱤᱫᱴᱮᱡ ᱜᱚᱡ ᱮᱱᱟᱭ? ᱦᱳᱭ᱾ ᱢᱤᱫᱴᱮᱱ ᱫᱚ ᱵᱟᱝᱟ, ᱩᱱ ᱫᱤᱞᱟ ᱫᱚ ᱰᱷᱮᱨ ᱜᱮ, ᱪᱟᱨ ᱯᱟᱸᱪᱴᱤ᱾ ᱟᱪᱪᱷᱟ, ᱟᱪᱪᱷᱟ᱾ ᱦᱟᱱᱟ, ᱦᱟᱱᱟ ᱠᱚ, ᱚᱱᱮ ᱚᱱᱠᱟ ᱨᱮ᱾ ᱱᱚᱜᱼᱚ ᱱᱚᱣᱟ ᱰᱮᱠᱪᱤ ᱠᱚᱯᱮ ᱧᱮᱞ ᱫᱟᱲᱮᱭᱟᱜ ᱠᱟᱱ ᱛᱟᱵᱚᱱᱟ, ᱱᱤᱭᱟᱹ ᱰᱮᱠᱪᱤ ᱠᱚ ᱯᱩᱨᱟᱹ ᱪᱚᱠᱲᱮ ᱪᱟᱵᱟ ᱟᱠᱟᱱᱟ᱾ ᱱᱚᱣᱟ ᱰᱮᱠᱪᱤ ᱫᱚ ᱪᱮᱫ ᱟᱨᱮᱢ ᱪᱤᱠᱟᱹᱭᱟ, ᱱᱚᱣᱟ ᱱᱚᱜᱼᱚ ᱱᱚᱝᱠᱟ ᱯᱩᱨᱟᱹ ᱪᱚᱠᱲᱮ ᱪᱟᱵᱟ ᱟᱠᱟᱱᱟ᱾ ᱱᱚᱜᱼᱚᱭ ᱱᱚᱣᱟ ᱛᱟᱵᱚᱱ ᱟᱨᱮᱞ ᱛᱤᱱᱟᱹᱜ ᱥᱮᱬᱟ ᱥᱮᱬᱟ ᱧᱩᱨ ᱮᱱᱟ, ᱢᱟᱱᱮ ᱛᱤᱱᱟᱹᱜ ᱥᱮᱬᱟ ᱥᱮᱬᱟ ᱦᱟᱸᱜ ᱧᱩᱨ ᱮᱱᱟ, ᱟᱢ ᱞᱟᱹᱭ ᱟᱠᱚ ᱢᱮᱥᱮ᱾ ᱤᱭᱟᱹ, ᱪᱮᱫ ᱞᱮᱠᱟᱱᱟᱜ ᱠᱚᱪᱚᱧ ᱢᱮᱛᱟ ᱯᱮ, ᱱᱚᱜᱼᱚᱭ ᱱᱚᱝᱠᱟᱱᱟᱜ ᱠᱚ, ᱟᱨᱦᱚᱸ ᱥᱮᱬᱟ ᱥᱮᱬᱟ ᱜᱮ᱾ ଏତେ ବଡ ବଡ, ମୁଁ ବାହାରେ ଥିଲି, ମୁଁ ଦେଖିଛି, ସେଟା ପ୍ଲେନ ନାହିଁ, ପୁରା ଆଗଡା ଖାବଡା ଅଛି, ଏତେ ବଡ ବଡ। ᱥᱮᱭ ᱢᱮᱱᱴᱮᱞ ᱫᱷᱤᱨᱤ ᱯᱮ ᱧᱮᱞ ᱟᱠᱟᱫ? ᱚᱱᱮ ᱚᱱᱠᱟᱱᱟᱜ ᱠᱚ ᱨᱟᱜᱟᱲ ᱪᱟᱜᱟᱲ ᱜᱮᱭᱟ, ᱱᱤᱱᱟᱹᱜ ᱢᱟᱨᱟᱝ ᱢᱟᱨᱟᱝ᱾ ᱦᱮᱸ᱾ ᱱᱚᱰᱮ ᱦᱮᱸ ᱱᱤᱝᱠᱟᱹ ᱛᱟᱵᱚᱱ ᱨᱟᱹᱯᱩᱫ ᱩᱛᱟᱹᱨ ᱟᱠᱟᱱᱟ᱾ ᱢᱟᱱᱮ ᱱᱚᱜᱼᱚ ᱱᱟ ᱯᱮ ᱧᱮᱞ ᱫᱟᱲᱮᱭᱟᱜ ᱠᱟᱱᱟ, ᱱᱤᱭᱟᱹ ᱵᱟᱭᱤᱠ ᱨᱮᱱᱟᱜ ᱡᱟᱦᱟᱸ ᱱᱚᱰᱮ ᱛᱟᱦᱮᱸ ᱠᱚᱵᱷᱟᱨ ᱛᱟᱦᱮᱸ ᱠᱟᱱᱟ ᱯᱷᱟᱭᱵᱟᱨ ᱨᱮᱱᱟᱜ, ᱛᱚ ᱱᱤᱭᱟᱹ ᱯᱩᱨᱟᱹᱯᱩᱨᱤ ᱨᱟᱹᱯᱩᱫ ᱟᱠᱟᱱᱟ᱾ ᱟᱨ ᱱᱮᱜᱼᱮ ᱱᱤᱭᱟᱹ ᱢᱟᱲᱟᱝ ᱨᱮᱱᱟᱜ, ᱱᱮᱜᱼᱮ ᱱᱤᱭᱟᱹ ᱢᱟᱲᱟᱝ ᱨᱮᱱᱟᱜ ᱱᱚᱜᱼᱚᱭ ᱛᱚᱨᱟ ᱧᱮᱞᱚᱜ ᱠᱟᱱ ᱜᱮᱭᱟ ᱚᱠᱟ ᱞᱮᱠᱟ ᱨᱟᱹᱯᱩᱫ ᱟᱠᱟᱱᱟ ᱢᱮᱱᱛᱮ᱾ ᱛᱚ ᱱᱮᱰᱮ ᱦᱚᱸ ᱨᱟᱹᱯᱩᱫ ᱟᱠᱟᱱᱟ᱾ ᱟᱨ ᱱᱮᱜᱼᱮ ᱱᱤᱭᱟᱹ ᱦᱚᱸ ᱛᱟᱵᱚᱱ ᱠᱮᱨᱮᱠ ᱟᱠᱟᱱᱟ, ᱱᱮᱰᱮ ᱦᱚᱸ ᱱᱮᱜᱼᱮ ᱱᱮᱰᱮ ᱠᱮᱨᱮᱠ ᱟᱠᱟᱱᱟ᱾ ᱟᱨ ᱥᱩᱱᱩᱢ ᱴᱟᱝᱠᱤ ᱨᱮᱦᱚᱸ ᱪᱚᱠᱲᱮ ᱟᱠᱟᱱᱟ᱾ ᱱᱮᱜᱼᱮ ᱱᱤᱭᱟᱹ ᱟᱭᱱᱟ ᱫᱚ ᱛᱟᱵᱚᱱ ᱯᱩᱨᱟᱹᱯᱩᱨᱤ ᱨᱟᱹᱯᱩᱫ ᱟᱠᱟᱱᱟ᱾ ᱱᱤᱭᱟᱹ ᱫᱚ ᱱᱚᱜᱼᱚᱭ ᱛᱚᱨᱟ ᱯᱮ ᱧᱮᱞ ᱫᱟᱲᱮᱭᱟᱜ ᱠᱟᱱᱟ᱾ ᱟᱨ ᱱᱮᱜᱼᱮ ᱱᱤᱝᱠᱟᱹ ᱛᱟᱦᱮᱸ ᱠᱟᱱᱟ᱾ ᱩᱱᱤ ᱜᱚᱡ ᱮᱱᱟᱭ? ᱦᱳᱭ, ᱜᱚᱡ ᱮᱱᱟ᱾ ᱵᱟᱨᱭᱟ ᱠᱤᱱ ᱜᱚᱡ ᱮᱱᱟ᱾ ᱩᱱᱤ ᱫᱚ 20 ᱛᱟᱹᱨᱤᱠᱷ ᱨᱮᱜᱮ? ᱦᱟᱱᱮ ᱥᱩᱠᱩᱨᱵᱟᱨ ᱨᱮᱜᱮ? ᱦᱚᱸ, ᱩᱱ ᱢᱟᱨᱟᱝ ᱟᱨᱮᱞ ᱫᱚ ᱚᱠᱟᱨᱮ ᱧᱩᱨᱟᱭ ᱡᱟᱱ᱾ ᱟᱨ ᱱᱩᱭ ᱫᱚ ᱮᱸᱜᱟ ᱥᱩᱨ ᱨᱮ ᱛᱟᱦᱮᱸ ᱠᱟᱱᱟ, ᱮᱸᱜᱟ ᱞᱟᱛᱟᱨ᱾ ᱟᱹᱞᱤᱧ ᱫᱚᱞᱤᱧ ᱵᱷᱮᱜᱟᱨ ᱟᱠᱟᱱᱟ, ᱚᱱᱮ ᱛᱤᱧ ᱰᱤᱯᱪᱤ᱾ ᱦᱳᱭ ᱛᱚ, ᱟᱫᱚ ᱱᱚᱜᱼᱚ ᱱᱟ ᱦᱚᱸᱛᱚᱢ ᱱᱤᱛᱚᱜ ᱢᱟ ᱦᱟᱸᱜ ᱨᱟᱹᱯᱩᱫ ᱮᱱᱟ, ᱟᱨ ᱱᱤᱭᱟᱹ ᱫᱚ ᱛᱟᱵᱚᱱ ᱪᱮᱫ ᱮᱢ ᱪᱤᱠᱟᱹᱭᱟ? ᱱᱤᱭᱟᱹ ᱫᱚ ᱫᱟᱠᱟᱢ ᱪᱚᱸᱫᱟᱭᱟ ᱥᱮ ᱩᱛᱩᱢ ᱪᱚᱸᱫᱟᱭᱟ ᱥᱮ ᱡᱟᱦᱟᱱᱟᱜ ᱡᱚᱢ ᱜᱟᱱᱚᱜᱼᱟ? ᱟᱹᱞᱤᱧ ᱫᱚ, ᱟᱹᱞᱤᱧ ᱦᱟᱲᱟᱢ ᱵᱩᱲᱦᱤ, ᱟᱹᱞᱤᱧ ᱫᱚ ᱚᱞᱜᱟ ᱜᱮ, ᱢᱮᱨᱚᱢ ᱫᱚ ᱮᱱᱮᱡ ᱠᱚ ᱜᱚᱡ ᱮᱱᱟ, ᱟᱨ ᱛᱮᱦᱮᱧ ᱜᱚᱡ ᱮᱱᱟ᱾ ᱟᱨ ᱮᱱᱠᱷᱟᱱ ᱡᱚᱢᱟᱜ ᱧᱩᱣᱟᱜ ᱠᱚ ᱪᱮᱫ ᱞᱮᱠᱟᱛᱮ ᱱᱤᱛᱚᱜ ᱫᱚ? ᱡᱚᱢᱟᱜ ᱧᱩᱣᱟᱜ ᱫᱚ ᱦᱚᱞᱟ ᱢᱟᱠᱚ ᱦᱟᱱᱮ ᱢᱟᱦᱫᱮᱨ ᱫᱚ ᱚᱱᱮ ᱠᱷᱟᱹᱞᱤ ᱵᱷᱩᱡᱟᱹ ᱠᱚ ᱟᱹᱜᱩ ᱞᱮᱫ ᱞᱮᱭᱟ᱾ ᱟᱨ ᱦᱚᱞᱟ ᱫᱚ ᱠᱚ ᱮᱢᱟ ᱞᱮ ᱡᱮᱱᱚ ᱫᱟᱠᱟ᱾ ᱢᱟ ᱱᱩᱭ ᱜᱚᱲᱚᱢ ᱠᱩᱲᱤ ᱠᱟᱹᱴᱤᱡ ᱠᱷᱟᱹᱡᱟᱹᱲᱤ ᱮᱢᱟᱭ ᱢᱮᱥᱮ᱾ ᱟᱨ ᱦᱚᱞᱟ ᱤᱭᱟᱹ ᱫᱚ ᱞᱤᱧ ᱥᱮᱴᱮᱨ ᱟᱠᱟᱱᱟ᱾ ᱱᱚᱰᱮ ᱫᱚ ᱦᱟᱸᱜ ᱯᱩᱬᱫᱟ ᱜᱮᱠᱚ ᱞᱟᱹᱭᱟ, ᱢᱮᱱᱠᱷᱟᱱ ᱴᱚᱞᱟ ᱫᱚ ᱵᱷᱤᱱᱟᱹ ᱠᱟᱱᱟ᱾ ᱴᱚᱞᱟ ᱫᱚ ᱵᱷᱤᱱᱟᱹ ᱠᱟᱱᱟ ᱥᱮ? ᱛᱚ ᱱᱚᱰᱮ ᱯᱟᱪᱮᱫ ᱠᱷᱟᱱ ᱯᱮᱲᱟ ᱠᱚᱦᱚᱸ, ᱟᱯᱮ ᱫᱚ ᱯᱮᱲᱟ ᱜᱮ? ᱟᱪᱪᱷᱟ, ᱟᱪᱪᱷᱟ᱾ ᱛᱚ ᱯᱮᱲᱟ ᱠᱚᱦᱚᱸ ᱱᱤᱛᱚᱜ ᱧᱮᱧᱮᱞ ᱠᱚ ᱦᱤᱡᱩᱜ ᱠᱟᱱᱟ᱾ ᱜᱩᱡᱩᱜ ᱵᱟᱧᱪᱟᱜ ᱦᱚᱭ ᱦᱩᱰᱩᱨ ᱵᱤᱡᱽᱞᱤ ᱫᱟᱜ ᱛᱮ ᱛᱮᱦᱮᱧ ᱱᱚᱜᱼᱚ ᱱᱚᱝᱠᱟ ᱚᱲᱟᱜ ᱠᱚᱭ ᱨᱟᱹᱯᱩᱫ ᱟᱠᱟᱜᱼᱟ ᱟᱨ ᱴᱟᱞᱤ ᱠᱚᱦᱚᱸ ᱥᱟᱹᱲᱤᱢ ᱨᱮ ᱵᱟᱝ ᱛᱟᱦᱮᱸ ᱠᱟᱛᱮ ᱱᱤᱛᱚᱜ ᱡᱚᱛᱚ ᱥᱟᱹᱲᱤᱢ ᱪᱟᱵᱟ, ᱢᱟᱱᱮ ᱴᱟᱞᱤ ᱪᱟᱵᱟ ᱟᱠᱟᱱᱟ᱾ ᱤᱧᱟᱹᱜ ᱪᱷᱤᱛᱟᱹ᱾ ᱪᱷᱤᱛᱟᱹ? ᱦᱮᱸ᱾ ᱪᱷᱤᱛᱟᱹ ᱢᱩᱨᱢᱩ? ᱦᱮᱸ, ᱪᱷᱤᱛᱟᱹ ᱢᱩᱨᱢᱩ᱾ ᱟᱪᱪᱷᱟ, ᱟᱪᱪᱷᱟ᱾ ᱛᱚ ᱚᱲᱟᱜ ᱫᱚ ᱚᱠᱟᱴᱟᱜ ᱠᱟᱱᱟ? ᱱᱚᱣᱟ ᱜᱮ? ᱦᱟᱱᱮ, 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 ᱦᱟᱱᱮ᱾ ᱪᱟᱵᱟ ᱟᱠᱟᱱ ᱛᱟᱵᱚᱱᱟ, ᱨᱟᱹᱯᱩᱫ ᱪᱟᱵᱟ ᱟᱠᱟᱱᱟ᱾ ᱟᱨ ᱱᱤᱛᱚᱜ ᱫᱚ ᱦᱟᱸᱜ ᱢᱟᱱᱮ ᱞᱟᱛᱟᱨ᱾ ᱟᱪᱪᱷᱟ, ᱱᱚᱰᱮ ᱴᱨᱟᱠᱴᱚᱨ ᱠᱚᱦᱚᱸ ᱦᱮᱡ ᱟᱠᱟᱱ ᱛᱟᱵᱚᱱᱟ, ᱱᱚᱣᱟ ᱫᱚ ᱢᱟᱱᱮ ᱤᱭᱟᱹ ᱞᱟᱹᱜᱤᱫ᱾ ᱟᱪᱪᱷᱟ, ᱟᱪᱪᱷᱟ, ᱟᱪᱪᱷᱟ᱾ ᱱᱮᱛᱟᱨ ᱵᱮᱨᱮᱫ ᱦᱚᱸ ᱵᱟᱭ ᱫᱟᱲᱮᱭᱟᱜ ᱠᱟᱱᱟ᱾ ᱫᱮᱞᱟ᱾ ᱛᱚ ᱱᱮᱜᱼᱮ ᱱᱤᱝᱠᱟᱹ ᱛᱟᱵᱚᱱ ᱱᱮᱰᱮ ᱱᱟᱦᱟᱜ ᱱᱤᱭᱟᱹ ᱚᱲᱟᱜ ᱨᱮ ᱟᱨᱮᱞ ᱧᱩᱨ ᱛᱮ ᱯᱩᱨᱟᱹᱯᱩᱨᱤ ᱱᱚᱰᱮ ᱨᱟᱹᱯᱩᱫ ᱪᱟᱵᱟ ᱟᱠᱟᱱᱟ, ᱫᱟᱜ ᱱᱚᱰᱮ ᱯᱮᱨᱮᱡ ᱞᱮᱱ ᱛᱟᱦᱮᱸᱜᱼᱟ᱾ ᱱᱩᱭ ᱫᱚ ᱦᱟᱸᱜ ᱛᱟᱵᱚᱱ ᱰᱟᱝᱨᱤ ᱠᱟᱱᱟᱭ ᱟᱨ ᱱᱩᱭᱟᱜ ᱰᱟᱝᱨᱤᱭᱟᱜ ᱚᱵᱚᱥᱛᱟ ᱵᱟᱨ ᱯᱮ ᱢᱟᱦᱟ ᱨᱮᱜᱮ ᱯᱩᱨᱟᱹᱯᱩᱨᱤ ᱱᱤᱛᱚᱜ ᱪᱟᱵᱟ ᱩᱛᱟᱹᱨ ᱟᱠᱟᱱ ᱛᱟᱭᱟ᱾ ᱱᱩᱭ ᱫᱚ ᱵᱷᱤᱢᱥᱮᱱ ᱢᱩᱨᱢᱩ᱾ ᱵᱷᱤᱢᱥᱮᱱ ᱢᱩᱨᱢᱩ᱾ ᱦᱚᱸ, ᱦᱚᱸ᱾ ᱚᱠᱟᱭᱮᱱᱟ ᱩᱱᱤ ᱫᱚ? ᱩᱱᱤ ᱫᱚ ᱦᱟᱸᱰᱮ ᱚᱝᱜᱚᱱᱵᱟᱲᱤ ᱠᱚ ᱦᱚᱦᱚ ᱟᱠᱟᱫ ᱛᱟᱦᱮᱱᱟ᱾ ᱢᱟᱱᱮ ᱜᱤᱫᱽᱨᱟᱹ ᱠᱚ ᱤᱫᱤ ᱠᱟᱛᱮ? ᱦᱮᱸ᱾ ᱟᱪᱪᱷᱟ, ᱟᱪᱪᱷᱟ᱾ ᱛᱚ ᱟᱯᱮᱭᱟᱜ ᱱᱩᱱᱟᱹᱜ ᱡᱮᱢᱚᱱ ᱱᱚᱣᱟ ᱠᱚ ᱨᱟᱹᱯᱩᱫ ᱮᱱᱟ ᱮᱰᱵᱮᱥᱴᱟᱨ ᱠᱚ, ᱟᱨ ᱪᱮᱫ ᱪᱮᱫ ᱠᱚ ᱠᱷᱚᱛᱤ ᱠᱟᱱᱟ ᱚᱱᱟ ᱠᱚ ᱵᱟᱨᱮᱛᱮ ᱠᱟᱹᱴᱤᱡ ᱵᱤᱱ ᱞᱟᱹᱭ ᱧᱚᱜᱟ᱾ ᱪᱮᱫ ᱪᱮᱫ ᱠᱚ ᱠᱷᱚᱛᱤ ᱠᱟᱱᱟ? ᱡᱚᱛᱚᱣᱟᱜ ᱫᱟᱠᱟ ᱴᱩᱠᱩᱡ ᱠᱚ, ᱵᱟᱹᱴᱤ ᱠᱚ, ᱞᱚᱴᱟ ᱠᱚ, ᱡᱚᱛᱚᱣᱟᱜ ᱪᱟᱵᱟ ᱟᱠᱟᱱᱟ᱾ ᱡᱟᱦᱟᱸ ᱱᱚᱰᱮ ᱛᱟᱦᱮᱸ ᱠᱟᱱᱟ, ᱡᱚᱛᱚ ᱪᱟᱵᱟ ᱟᱠᱟᱱ ᱛᱟᱞᱮᱭᱟ᱾ ᱞᱩᱜᱽᱲᱤ ᱠᱚ, ᱞᱟᱯᱚ ᱠᱚ, ᱡᱚᱛᱚ᱾ ᱛᱚ ᱫᱟᱠᱟ ᱴᱩᱠᱩᱡ ᱠᱚ, ᱦᱟᱸᱰᱟ ᱠᱚ, ᱰᱮᱠᱪᱤ ᱠᱚ, ᱦᱟᱱᱮ ᱛᱟᱨᱟ ᱞᱮ ᱚᱰᱚᱠ ᱠᱟᱜᱼᱟ, ᱫᱟᱠᱟ ᱴᱩᱠᱩᱡ ᱠᱚ, ᱵᱟᱹᱴᱤ ᱠᱚ, ᱞᱚᱴᱟ ᱠᱚ, ᱜᱤᱱᱟᱹ ᱠᱚ, ᱡᱚᱛᱚᱣᱟᱜ ᱪᱟᱵᱟ ᱟᱠᱟᱱ ᱛᱟᱞᱮᱭᱟ᱾ ᱮᱱᱠᱷᱟᱱ ᱱᱚᱣᱟ ᱠᱚ ᱞᱟᱹᱜᱤᱫ ᱛᱮ ᱥᱚᱨᱠᱟᱨ ᱢᱟᱱᱮ ᱦᱮᱡ ᱵᱟᱲᱟ ᱞᱮᱱᱟᱭ ᱥᱮ ᱵᱟᱝ ᱱᱚᱰᱮ? ᱦᱮᱡ ᱞᱮᱱᱟᱭ ᱦᱚᱞᱟ, ᱛᱤᱨᱯᱚᱞ ᱠᱚ ᱮᱢ ᱵᱟᱲᱟ ᱟᱠᱟᱫ ᱞᱮᱭᱟ, ᱫᱟᱠᱟ ᱠᱚ ᱦᱚᱞᱟ ᱩᱛᱟᱹᱨ ᱠᱚ ᱮᱢ ᱟᱠᱟᱫ ᱞᱮᱭᱟ᱾ ᱮᱱᱠᱷᱟᱱ ᱦᱚᱞᱟ ᱩᱛᱟᱹᱨ ᱠᱚ ᱦᱮᱡ ᱮᱢ ᱟᱠᱟᱫ ᱯᱮᱭᱟ, ᱢᱟᱱᱮ ᱫᱚ ᱦᱟᱱᱮ 20 ᱛᱟᱹᱨᱤᱠᱷᱟᱜ ᱜᱷᱚᱴᱱᱟ ᱠᱟᱱᱟ ᱟᱨ 22 ᱛᱟᱹᱨᱤᱠᱷ ᱠᱚ ᱮᱢᱮᱜᱼᱟ᱾ ᱛᱚ ᱮᱱᱠᱷᱟᱱ ᱵᱟᱨᱥᱤᱧ ᱪᱮᱫᱟᱜ ᱞᱟᱜᱟᱣ ᱮᱱᱟ, ᱚᱱᱟ ᱢᱟ ᱠᱩᱠᱞᱤ ᱨᱟᱠᱟᱵ ᱠᱟᱱ ᱜᱮᱭᱟ᱾ ᱟᱨ ᱚᱱᱟ ᱡᱚᱠᱷᱚᱱ ᱟᱯᱮ 21 ᱛᱟᱹᱨᱤᱠᱷ, 22 ᱛᱟᱹᱨᱤᱠᱷ ᱫᱚ ᱪᱮᱫ ᱞᱮᱠᱟ ᱨᱮᱯᱮ ᱛᱟᱦᱮᱸ ᱠᱟᱱᱟ? ᱪᱮᱫ ᱠᱚ ᱡᱚᱢ ᱧᱩ ᱛᱮ ᱪᱮᱫ ᱞᱮᱠᱟ ᱯᱮ ᱛᱟᱦᱮᱸ ᱠᱟᱱᱟ? ᱪᱮᱫ ᱞᱮᱠᱟ ᱞᱮ ᱛᱟᱦᱮᱸ ᱠᱟᱱᱟ? ᱡᱚᱢ ᱜᱮ ᱵᱟᱞᱮ ᱡᱚᱢᱮᱫ ᱛᱟᱦᱮᱸᱫ, ᱨᱮᱸᱜᱮᱡ ᱛᱮᱜᱮ ᱞᱮ ᱛᱟᱦᱮᱸ ᱠᱟᱱᱟ᱾ ᱚᱠᱟ ᱨᱮᱞᱮ ᱧᱟᱢ ᱛᱮᱞᱮ ᱡᱚᱢᱟ? ᱪᱟᱣᱞᱮ ᱠᱚ ᱮᱢᱟᱱ ᱠᱚᱢᱟ ᱡᱚᱛᱚ ᱱᱚᱥᱴᱚ ᱪᱟᱵᱟᱭᱮᱱ ᱛᱟᱞᱮᱭᱟ᱾ ᱨᱮᱸᱜᱮᱡ ᱛᱮᱜᱮ ᱞᱮ ᱛᱟᱦᱮᱸ ᱠᱟᱱᱟ᱾ ᱨᱮᱸᱜᱮᱡ ᱛᱮᱯᱮ ᱛᱟᱦᱮᱸ ᱠᱟᱱᱟ? ᱟᱪᱪᱷᱟ, ᱟᱪᱪᱷᱟ᱾ ᱛᱚ ᱚᱱᱟ ᱢᱟ ᱥᱟᱹᱨᱤᱜᱮ ᱧᱮᱞᱚᱜ ᱠᱟᱱ ᱜᱮᱭᱟ, ᱡᱚᱛᱚᱣᱟᱜ ᱜᱮ ᱨᱟᱹᱯᱩᱫ ᱪᱟᱵᱟ ᱟᱠᱟᱱᱟ, ᱡᱚᱛᱚᱣᱟᱜ ᱜᱮ ᱞᱚᱦᱚᱫ ᱪᱟᱵᱟ ᱟᱠᱟᱱᱟ᱾ ᱛᱚ ᱦᱩᱲᱩ ᱠᱚ ᱮᱢᱟᱱ ᱠᱚ ᱱᱚᱣᱟ ᱠᱚᱨᱮ ᱦᱮᱱᱟᱜ ᱟᱠᱟᱫ ᱜᱮᱭᱟ, ᱚᱱᱟ ᱠᱚ ᱟᱫᱚᱢ ᱫᱚᱞᱮ ᱚᱰᱚᱠ ᱠᱟᱜᱼᱟ, ᱦᱟᱸᱰᱮ ᱞᱮ ᱫᱚᱦᱚ ᱠᱟᱜᱼᱟ, ᱟᱫᱚᱢ ᱫᱚ ᱚᱱᱟ ᱛᱟᱥᱮ ᱟᱠᱟᱫ ᱜᱮᱭᱟ ᱠᱚ, ᱠᱷᱟᱱᱛᱟ ᱠᱚ, ᱠᱚᱢᱵᱚᱞ ᱠᱚᱯᱮ ᱧᱮᱞ ᱫᱟᱲᱮᱭᱟᱜ ᱠᱟᱱ ᱛᱟᱵᱚᱱᱟ᱾ ᱟᱨ ᱱᱮᱜᱼᱮ ᱱᱮᱛᱮ ᱠᱟᱹᱴᱤᱡ ᱦᱟᱸᱜ ᱞᱤᱧ ᱵᱚᱞᱚᱱ ᱠᱟᱱᱟ, ᱟᱨ ᱧᱮᱞ ᱞᱟᱹᱜᱤᱫ ᱛᱮ ᱪᱮᱥᱴᱟᱭᱮᱫᱼᱟ ᱞᱤᱧ ᱵᱟᱲᱟᱭ ᱞᱟᱹᱜᱤᱫ᱾ ᱟᱨ ᱱᱮᱜᱼᱮ ᱱᱤᱭᱟᱹ ᱚᱲᱟᱜ ᱛᱟᱵᱚᱱ, ᱱᱤᱭᱟᱹ ᱫᱚ ᱦᱟᱸᱜ ᱫᱟᱠᱟ ᱚᱲᱟᱜ ᱠᱟᱱ ᱜᱮᱭᱟ ᱵᱚᱫᱷᱚᱭ᱾ ᱛᱚ ᱱᱮᱰᱮ ᱪᱩᱞᱦᱟᱹ ᱦᱚᱸ ᱨᱟᱹᱯᱩᱫ ᱟᱠᱟᱱᱟ, ᱟᱨ ᱪᱩᱞᱦᱟᱹ ᱨᱮᱱᱟᱜ ᱥᱛᱷᱤᱛᱤ ᱪᱩᱞᱦᱟᱹ ᱞᱮᱠᱟ ᱵᱟᱹᱪᱩᱜ ᱟᱹᱱᱤᱡ᱾ ᱚᱠᱟ ᱨᱮᱯᱮ ᱛᱟᱦᱮᱸ ᱠᱟᱱᱟ, ᱪᱮᱫ ᱞᱮᱠᱟ ᱯᱮ ᱛᱟᱦᱮᱸ ᱠᱟᱱᱟ? ᱚᱠᱟ ᱨᱮᱞᱮ ᱛᱟᱦᱮᱸ ᱠᱟᱱᱟ? ᱚᱸᱰᱮ ᱚᱱᱟ ᱞᱩᱜᱽᱲᱤ ᱠᱚ ᱡᱟᱦᱟᱸ ᱜᱮ ᱠᱟᱹᱴᱤᱡ ᱞᱩᱜᱽᱲᱤ ᱠᱚ ᱛᱟᱦᱮᱸ ᱵᱟᱲᱟᱜ ᱠᱟᱱᱟ, ᱚᱱᱟ ᱠᱚᱛᱮ ᱞᱮ ᱯᱚᱴᱚᱢ ᱵᱟᱲᱟ ᱞᱮᱱ ᱛᱟᱦᱮᱸᱫ᱾ ᱡᱮ ᱤᱭᱟᱹ ᱠᱚᱦᱚᱸ, ᱪᱷᱟᱛᱟ ᱠᱚᱦᱚᱸ ᱯᱩᱨᱟᱹ ᱞᱟᱲᱟᱣ ᱩᱛᱟᱹᱨ ᱮᱱᱟ ᱵᱚᱛᱚᱨ ᱛᱮ᱾ ᱱᱚᱣᱟ ᱪᱷᱟᱛ ᱠᱚᱦᱚᱸ ᱯᱩᱨᱟᱹ ᱞᱟᱲᱟᱣ ᱮᱱᱟ? ᱦᱮᱸ, ᱟᱹᱞᱤᱧ ᱫᱚ ᱯᱟᱱᱚ ᱢᱟᱨᱰᱤ᱾ ᱚᱠᱟᱨᱮ ᱟᱹᱛᱩ ᱫᱚ? ᱮᱠᱛᱟᱲᱤ᱾ ᱮᱠᱛᱟᱲᱤᱭᱟ᱾ ᱦᱳᱭ, ᱦᱟᱹᱛᱤᱜᱟᱹᱲᱤ᱾ ᱟᱹᱵᱤᱱ ᱦᱚᱸ? ᱦᱳᱭ᱾ ᱚ᱾ ᱛᱤᱥ ᱯᱮ ᱦᱮᱡ ᱟᱠᱟᱱᱟ ᱟᱯᱮ ᱫᱚ? ᱟᱞᱮ ᱛᱮᱦᱮᱧ ᱱᱤᱛᱚᱜ ᱜᱮᱞᱮ ᱥᱮᱴᱮᱨ ᱟᱠᱟᱱᱟ, ᱛᱮᱦᱮᱧ ᱜᱮᱞᱮ ᱦᱤᱡᱩᱜ ᱠᱟᱱᱟ᱾ ᱢᱟᱱᱮ ᱠᱷᱚᱵᱚᱨ ᱫᱚ ᱯᱷᱳᱱ ᱛᱮᱠᱚ ᱞᱟᱹᱭᱟᱫ ᱯᱮᱭᱟ? ᱦᱳᱭ, ᱯᱷᱳᱱ ᱛᱮᱠᱚ ᱞᱟᱹᱭᱟᱫ ᱞᱮᱭᱟ, ᱟᱫᱚ ᱚᱱᱟ ᱛᱮᱞᱮ ᱥᱮᱴᱮᱨ ᱮᱱᱟ᱾ ᱱᱚᱰᱮ ᱫᱚ ᱪᱮᱫ ᱞᱮᱠᱟ ᱯᱮᱲᱟ ᱫᱚ? ᱱᱚᱰᱮ ᱫᱚ ᱡᱟᱱᱟᱢ ᱚᱲᱟᱜ ᱛᱤᱧ ᱤᱧ ᱫᱚ᱾ ᱟᱭᱳ ᱵᱟᱵᱟ ᱚᱲᱟᱜ ᱛᱤᱧ᱾ ᱤᱧ ᱫᱚ ᱦᱟᱱᱮ ᱦᱟᱹᱛᱤᱜᱟᱹᱲᱤᱭᱟᱹ ᱮᱠᱛᱟᱲᱤ ᱨᱤᱧ ᱴᱷᱟᱶ ᱟᱠᱟᱱᱟ᱾ ᱟᱫᱚ ᱱᱩᱭ ᱫᱚ ᱦᱚᱯᱚᱱ ᱮᱨᱟ ᱛᱤᱧ᱾ ᱱᱩᱭ ᱫᱚ? ᱦᱳᱭ, ᱱᱩᱭ ᱫᱚ ᱦᱟᱱᱮ ᱨᱟᱭᱨᱚᱝᱯᱩᱨ ᱦᱟᱱᱟ ᱥᱟᱦᱟᱨ ᱨᱮ ᱴᱷᱟᱶ ᱟᱠᱟᱱᱟᱭ, ᱱᱩᱭ ᱫᱚ ᱦᱩᱨᱞᱟᱹ ᱵᱮᱲᱟ᱾ ᱦᱩᱨᱞᱟᱹ ᱵᱮᱲᱟ᱾ ᱦᱳᱭ᱾ ᱟᱫᱚ ᱱᱩᱠᱩ ᱠᱚᱦᱚᱸ ᱠᱚ ᱟᱸᱡᱚᱢ ᱠᱮᱫ ᱠᱷᱟᱱ ᱠᱚ ᱢᱮᱱᱮᱫᱼᱟ, "ᱪᱚᱞᱚ ᱥᱮᱱᱚᱜ ᱜᱮᱭᱟ ᱵᱚᱱ, ᱧᱮᱞ ᱟᱹᱜᱩ ᱠᱚᱜᱮᱭᱟ ᱵᱚᱱ᱾" ᱵᱟᱹᱴᱤ ᱟᱹᱜᱩ ᱢᱮ, ᱟᱢ ᱵᱟᱹᱴᱤ ᱟᱹᱜᱩ ᱢᱮ᱾ ᱵᱟᱹᱴᱤ ᱟᱹᱜᱩ ᱢᱮ᱾ ᱮᱢᱟ ᱠᱚ᱾ ᱦᱳᱭ, ᱟᱫᱚ ᱱᱚᱜᱼᱚ ᱱᱚᱣᱟ ᱫᱟᱨᱮ ᱠᱚᱯᱮ ᱧᱮᱞ ᱫᱟᱲᱮᱭᱟᱜ ᱠᱟᱱᱟ ᱡᱮ ᱵᱟᱝ, ᱫᱟᱨᱮ ᱠᱚ ᱯᱩᱨᱟᱹ ᱠᱷᱟᱞ ᱯᱚᱥᱟᱜ ᱤᱫᱤ ᱠᱟᱱᱟ, ᱥᱟᱠᱟᱢ ᱢᱟ ᱫᱟᱨᱮ ᱨᱮ ᱵᱟᱹᱪᱩᱜ ᱟᱹᱱᱤᱡ᱾ ᱪᱮᱫ ᱥᱟᱠᱟᱢ ᱯᱟᱛᱲᱟ ᱨᱮ ᱱᱤᱛᱚᱜ ᱮᱢ ᱡᱚᱢᱟ? ᱛᱷᱟᱹᱨᱤ ᱦᱚᱸ ᱨᱟᱹᱯᱩᱫ ᱮᱱᱟ ᱟᱨ ᱥᱟᱠᱟᱢ ᱞᱟᱹᱜᱤᱫ, ᱯᱟᱛᱲᱟ ᱞᱟᱹᱜᱤᱫ ᱥᱟᱠᱟᱢ ᱦᱚᱸ ᱵᱟᱝ ᱧᱮᱞᱚᱜᱚᱜ ᱠᱟᱱᱟ᱾ ᱜᱚᱴᱟ ᱫᱟᱨᱮ ᱯᱮ ᱧᱮᱞ ᱧᱟᱢ ᱫᱟᱲᱮᱭᱟᱜᱼᱟ, ᱯᱩᱨᱟᱹ ᱯᱩᱴᱩᱨ ᱪᱟᱵᱟ ᱟᱠᱟᱱᱟ᱾ ᱛᱚ ᱱᱚᱣᱟ ᱫᱚ ᱟᱹᱰᱤ ᱦᱟᱦᱟᱲᱟ ᱜᱮ, ᱱᱚᱣᱟ ᱫᱷᱟᱹᱨᱛᱤ ᱯᱩᱨᱤ ᱨᱮ ᱱᱚᱣᱟ ᱜᱷᱟᱴᱱᱟ ᱫᱚ ᱯᱩᱭᱞᱩ ᱵᱟᱨᱤᱧ ᱧᱮᱞᱮᱜᱼᱟ ᱤᱧ ᱦᱚᱸ᱾ ᱟᱨ ᱯᱟᱪᱮᱫ ᱱᱚᱰᱮᱱ ᱠᱚᱦᱚᱸ ᱵᱟᱠᱚ ᱧᱮᱞ ᱟᱠᱟᱫᱼᱟ ᱱᱚᱝᱠᱟᱱᱟᱜ ᱫᱚ᱾ ᱵᱟᱝ ᱦᱩᱭ ᱟᱠᱟᱱᱟ, ᱦᱩᱭ ᱢᱟ ᱟᱨ ᱠᱟᱹᱴᱤᱡ ᱜᱟᱱ᱾ ᱦᱳᱭ᱾ ᱦᱳᱭ, ᱟᱫᱚ ᱛᱮᱦᱮᱧ ᱱᱟᱜ ᱱᱚᱝᱠᱟ ᱜᱮ ᱱᱟᱜ ᱛᱚᱞᱟᱥ ᱞᱮ ᱚᱰᱚᱠ ᱟᱠᱟᱱᱟ, ᱦᱮᱡ ᱟᱠᱟᱱᱟᱞᱮ᱾ ᱟᱫᱚ ᱦᱟᱯᱮ ᱛᱤᱱᱟᱹᱜ ᱥᱟᱺᱜᱤᱧ ᱞᱮ ᱥᱮᱴᱮᱨ ᱫᱟᱲᱮᱭᱟᱜ ᱠᱟᱱᱟ, ᱵᱟᱞᱮ ᱥᱮᱴᱮᱨ ᱫᱟᱲᱮᱭᱟᱜ ᱠᱟᱱᱟ᱾ ᱦᱚᱞᱟ ᱦᱮᱡ ᱦᱩᱭ ᱞᱮᱱᱟ, ᱢᱮᱱᱠᱷᱟᱱ ᱦᱚᱞᱟ ᱢᱟ ᱟᱹᱭᱩᱵ ᱮᱱᱟ, ᱚᱱᱠᱟ ᱵᱟᱝ ᱧᱮᱞ ᱞᱮᱱᱟ ᱪᱮᱫ ᱦᱩᱭᱱᱟ ᱪᱮᱫ ᱵᱟᱝᱟ᱾